ᱡᱤᱭᱚᱱ ᱨᱟᱹᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱱᱤᱛᱚᱜ ᱤᱧ ᱥᱟᱶᱨᱮ ᱵᱟᱨᱭᱟ ᱜᱩᱨᱩ ᱵᱟᱵᱟ ᱢᱮᱱᱟᱜ ᱠᱤᱱᱟ ᱟᱨ ᱱᱩᱠᱤᱱ ᱥᱚᱸᱜᱮ ᱜᱮ ᱤᱧ ᱜᱟᱞᱢᱟᱨᱟᱣᱟ ᱥᱟᱱᱛᱟᱞ ᱥᱚᱢᱟᱡᱽ ᱨᱮ ᱫᱷᱚᱨᱚᱢ ᱯᱟᱹᱛᱭᱟᱹᱣ ᱥᱮ ᱥᱟᱱᱛᱟᱞ ᱥᱚᱢᱟᱡᱽ ᱚᱠᱟ ᱥᱮᱫ ᱪᱟᱞᱟᱜ ᱠᱟᱱᱟ, ᱱᱚᱣᱟ ᱠᱚ ᱵᱟᱵᱚᱛ ᱜᱮ ᱟᱞᱮ ᱞᱮ ᱱᱚᱰᱮ ᱞᱮ ᱜᱟᱞᱢᱟᱨᱟᱣᱟ᱾ ᱟᱫᱚ ᱦᱚᱸᱜᱼᱚᱭ ᱞᱟᱦᱟᱨᱮ ᱟᱪᱪᱷᱟ, ᱟᱢᱟᱜ ᱩᱯᱨᱩᱢ ᱞᱟᱹᱭ ᱟᱠᱚ ᱢᱮ, ᱚᱠᱚᱭ ᱟᱵᱚ ᱠᱚ ᱧᱮᱞᱮᱫ ᱵᱚᱱᱟ ᱩᱱᱠᱩ᱾ ᱟᱢᱟᱜ ᱚᱠᱟ ᱧᱩᱛᱩᱢ ᱥᱮ ᱱᱚᱣᱟ ᱜᱮ᱾ ᱦᱮᱸ, ᱤᱧᱟᱹᱜ ᱧᱩᱛᱩᱢ ᱫᱚ ᱠᱟᱱᱟ ᱵᱟᱹᱵᱩᱨᱟᱢ ᱢᱩᱨᱢᱩ᱾ ᱟᱛᱳ ᱫᱚ ᱠᱟᱱ ᱛᱤᱧᱟᱹ ᱠᱷᱟᱭᱟᱨᱵᱟᱱᱤ, ᱯᱳᱥᱴ ᱫᱚ ᱠᱟᱱ ᱛᱤᱧᱟᱹ ᱫᱮᱵᱤᱱᱚᱜᱚᱨ, ᱛᱷᱟᱱᱟ ᱢᱚᱦᱮᱥᱯᱩᱨ, ᱡᱮᱞᱟ ᱯᱟᱠᱩᱲ᱾ ᱤᱱᱟᱹᱜᱮ᱾ ᱟᱫᱚ ᱚᱠᱟᱴᱟᱜ? ᱟᱫᱚ ᱦᱚᱸᱜᱼᱚᱭ ᱱᱚᱣᱟ ᱜᱮ ᱵᱚᱞᱮ, ᱦᱚᱸᱜᱼᱚᱭ ᱥᱟᱱᱛᱟᱞ ᱥᱚᱢᱟᱡᱽ ᱨᱮ ᱟᱭᱢᱟ ᱦᱚᱲ ᱱᱚᱣᱟ ᱫᱷᱚᱨᱚᱢ ᱠᱚᱨᱚᱢ ᱨᱮᱭᱟᱜ ᱨᱟᱯᱟᱪᱟᱜ ᱠᱚ ᱦᱩᱭᱩᱜ ᱠᱟᱱᱟ ᱟᱭᱢᱟ ᱨᱚᱠᱚᱢ᱾ ᱟᱫᱚ ᱱᱚᱣᱟ ᱨᱮ ᱟᱢ ᱫᱚ ᱪᱮᱫ ᱮᱢ ᱢᱮᱱᱫᱟ? ᱱᱚᱣᱟ ᱥᱟᱱᱛᱟᱞ ᱠᱚᱣᱟᱜ ᱫᱷᱚᱨᱚᱢ ᱫᱚ ᱚᱠᱟᱴᱟᱜ ᱠᱟᱱᱟ ᱥᱮ ᱪᱮᱫ ᱞᱮᱠᱟ? ᱟᱵᱚ ᱥᱟᱱᱛᱟᱞ ᱠᱚᱣᱟᱜ ᱫᱷᱚᱨᱚᱢ ᱫᱚ ᱱᱚᱣᱟ ᱠᱟᱱᱟ, ᱚᱠᱟ ᱫᱚ ᱥᱮᱫᱟᱭ ᱡᱩᱜᱽ ᱠᱷᱚᱱ ᱠᱚ ᱫᱚᱦᱚ ᱟᱹᱜᱩ ᱟᱠᱟᱫ ᱟᱨ ᱠᱚ ᱢᱟᱱᱟᱣ ᱡᱚᱜᱟᱣ ᱟᱹᱜᱩ ᱟᱠᱟᱫ᱾ ᱦᱮᱸ, ᱚᱠᱟ ᱫᱚ ᱨᱟᱢ ᱫᱷᱚᱨᱚᱢ ᱥᱮ ᱵᱚᱸᱜᱟ ᱫᱷᱚᱨᱚᱢ ᱵᱚ ᱢᱮᱱᱟ᱾ ᱱᱤᱭᱟᱹ ᱠᱤᱱ ᱫᱷᱚᱨᱚᱢ ᱜᱮ ᱯᱟᱹᱦᱤᱞ ᱡᱩᱜᱽ ᱠᱷᱚᱱ ᱡᱚᱜᱟᱣ ᱟᱹᱜᱩ ᱟᱠᱟᱱᱟ᱾ ᱡᱮᱭᱥᱮ ᱡᱟᱦᱮᱨ ᱛᱷᱟᱱ, ᱢᱟᱹᱡᱷᱤ ᱛᱷᱟᱱ, ᱯᱩᱡᱟᱹ ᱵᱚᱸᱜᱟ ᱫᱷᱚᱨᱚᱢ᱾ ᱟᱨ ᱨᱟᱢ ᱫᱷᱚᱨᱚᱢ ᱚᱠᱚᱭ ᱫᱚᱠᱚ ᱢᱟᱱᱟᱣᱮᱫ ᱠᱟᱱ, ᱩᱱᱠᱩ ᱫᱚ ᱦᱟᱥᱟ ᱰᱷᱚᱢᱯᱚ ᱵᱮᱱᱟᱣ ᱠᱟᱛᱮ ᱚᱸᱰᱮ ᱜᱮ ᱫᱮᱵᱟ ᱥᱮᱵᱟ᱾ ᱟᱨ ᱚᱸᱰᱮ ᱠᱷᱚᱡ ᱜᱮ ᱡᱮᱭᱥᱮ ᱢᱟᱹᱫᱤᱨ ᱠᱚ ᱪᱮᱫ ᱠᱚ, ᱚᱱᱟ ᱠᱚᱫᱚ ᱵᱟᱝ᱾ ᱮᱱᱛᱮ ᱟᱵᱚᱨᱮᱱ ᱟᱹᱫ ᱦᱟᱯᱲᱟᱢ ᱠᱚ ᱚᱱᱠᱟ ᱵᱟᱠᱚ ᱯᱩᱡᱟᱹ ᱟᱠᱟᱫᱟ, ᱡᱮ ᱦᱚᱸᱜᱼᱚ ᱱᱚᱣᱟ ᱦᱟᱥᱟ ᱰᱷᱚᱢᱯᱚ ᱨᱮᱜᱮ ᱠᱚ ᱯᱩᱡᱟᱹ ᱯᱟᱴ ᱟᱠᱟᱫᱟ᱾ ᱟᱨ ᱚᱱᱠᱟ ᱛᱮᱜᱮ ᱟᱵᱚᱣᱟᱜ ᱫᱚ ᱱᱚᱣᱟ ᱠᱟᱱᱟ, ᱯᱨᱟᱠᱨᱤᱛᱤᱠ ᱫᱮᱱ ᱨᱮᱭᱟᱜ ᱠᱟᱱᱟ, ᱡᱟᱦᱟᱸ ᱢᱟᱱ ᱛᱟᱦᱟᱸ ᱯᱩᱡᱟᱹ ᱯᱟᱴ ᱪᱟᱞᱟᱜ ᱠᱟᱱᱟ᱾ ᱟᱨ ᱚᱱᱠᱟ ᱞᱮᱠᱟ ᱛᱮᱜᱮ ᱫᱤᱥᱚᱢ ᱥᱚᱝᱥᱟᱨ ᱠᱚ ᱫᱚᱦᱚ ᱟᱹᱜᱩ ᱟᱠᱟᱫᱼᱟ᱾ ᱟᱛᱳ ᱛᱟᱞᱟ ᱨᱮᱭᱟᱜ ᱠᱟᱹᱢᱤ ᱦᱚᱸ ᱜᱩᱨᱩᱫᱮᱣ ᱠᱚ ᱠᱩᱞᱦᱤ ᱢᱩᱪᱟᱹᱫ ᱥᱮ ᱦᱟᱸᱰᱮ ᱱᱟᱰᱮ ᱠᱟᱹᱢᱤ ᱠᱟᱛᱮ ᱜᱮ ᱟᱛᱳ ᱠᱚ ᱨᱟᱹᱠᱷᱤ ᱡᱚᱜᱟᱣ ᱟᱹᱜᱩ ᱟᱠᱟᱫᱟ᱾ ᱟᱪᱪᱷᱟ, ᱦᱚᱸᱜᱼᱚᱭ ᱡᱮ ᱨᱟᱢ ᱫᱷᱚᱨᱚᱢ ᱢᱮᱱ ᱠᱮᱫᱟ, ᱱᱚᱣᱟ ᱨᱮ ᱟᱫᱚᱢ ᱦᱚᱲ ᱫᱚᱠᱚ ᱢᱮᱱᱫᱟ ᱱᱚᱣᱟ ᱫᱚ ᱦᱤᱱᱫᱩ ᱫᱷᱚᱨᱚᱢ ᱠᱟᱱᱟ᱾ ᱦᱤᱱᱫᱩ ᱫᱷᱚᱨᱚᱢ ᱫᱚ ᱵᱟᱝ ᱠᱟᱱᱟ᱾ ᱨᱟᱢ ᱞᱚᱠᱷᱢᱚᱱ ᱚᱠᱟ ᱵᱚ ᱢᱮᱱᱮᱫ ᱠᱟᱱ ᱨᱟᱢ ᱞᱚᱠᱷᱚᱱ, ᱛᱮᱦᱮᱧ ᱫᱚ ᱨᱟᱢ ᱞᱚᱠᱷᱚᱱ ᱫᱚᱠᱤᱱ ᱧᱮᱞᱚᱜᱚᱜ ᱠᱟᱱᱟ ᱟᱵᱚ ᱫᱷᱚᱨᱚᱢ ᱨᱮᱱ ᱠᱟᱱᱟ, ᱟᱵᱚ ᱥᱟᱱᱛᱟᱞ ᱡᱟᱹᱛ ᱨᱮᱱ ᱠᱟᱱᱟ ᱠᱤᱱ᱾ ᱟᱨ ᱟᱵᱚ ᱥᱟᱱᱛᱟᱞ ᱡᱟᱹᱛ ᱨᱮᱜᱮ ᱛᱮᱦᱮᱧ ᱦᱚᱸ ᱨᱟᱢ ᱞᱚᱠᱷᱚᱱ ᱚᱱᱟ ᱧᱩᱛᱩᱢ ᱫᱚ ᱢᱮᱱᱟᱜᱼᱟ, ᱪᱷᱤᱛᱟᱹ ᱠᱟᱹᱯᱨᱟᱹ᱾ ᱵᱷᱟᱨᱚᱛ ᱪᱟᱛᱩᱨ, ᱢᱟᱭᱱᱚᱢᱚᱛᱤ, ᱦᱤᱥᱤ ᱰᱩᱢᱱᱤ, ᱫᱷᱟᱲᱜᱤ ᱯᱩᱲᱜᱤ, ᱯᱷᱚᱞᱚ ᱯᱷᱟᱹᱱᱤ, ᱚᱱᱟ ᱠᱚ ᱧᱩᱛᱩᱢ ᱫᱚ ᱟᱵᱚ ᱡᱟᱹᱛ ᱨᱮᱜᱮ ᱢᱮᱱᱟᱜᱼᱟ᱾ ᱢᱮᱱᱠᱷᱟᱱ ᱮᱴᱟᱜ ᱡᱟᱹᱛ ᱨᱮᱫᱚ ᱚᱱᱟ ᱠᱚ ᱧᱩᱛᱩᱢ ᱫᱚ ᱵᱟᱝ ᱵᱤᱠᱟᱹᱜ ᱠᱟᱱᱟ᱾ ᱟᱫᱚ ᱚᱱᱟᱛᱮ ᱤᱧ ᱫᱚᱧ ᱢᱮᱱ ᱠᱮᱭᱟ ᱡᱮ ᱚᱱᱟ ᱫᱷᱚᱨᱚᱢ ᱫᱚ ᱟᱵᱚ ᱴᱷᱮᱡ ᱜᱮ, ᱟᱵᱚ ᱠᱟᱱᱟ ᱵᱚᱱ ᱥᱟᱱᱛᱟᱞ ᱡᱟᱹᱛ, ᱟᱨ ᱟᱵᱚ ᱜᱮᱵᱚᱱ ᱟᱹᱭᱩᱨ ᱟᱹᱜᱩ ᱟᱠᱟᱫᱼᱟ ᱛᱤᱦᱤᱧ ᱦᱟᱹᱵᱤᱡ, ᱟᱨᱦᱚᱸ ᱟᱹᱭᱩᱨ ᱨᱮᱜᱮ ᱢᱮᱱᱟᱜ ᱵᱚᱱᱟ᱾ ᱟᱨ ᱟᱵᱚᱣᱟᱜ ᱥᱚᱢᱟᱡᱽ ᱨᱮ ᱨᱟᱢ ᱞᱚᱠᱠᱷᱚᱱ ᱫᱚ ᱚᱠᱟ ᱵᱚ ᱢᱮᱱᱮᱫ ᱠᱟᱱ ᱛᱟᱦᱮᱸᱫ, ᱨᱟᱢ ᱞᱚᱠᱠᱷᱚᱱ, ᱮᱴᱟᱜ ᱡᱟᱹᱛ ᱫᱚᱠᱚ ᱢᱮᱱᱫᱟ ᱟᱞᱮ ᱨᱮᱱ ᱠᱟᱱᱟ ᱠᱚ᱾ ᱮᱱᱛᱮᱫ ᱪᱮᱫᱟᱜ ᱤᱧ ᱢᱮᱱ ᱠᱮᱭᱟ ᱮᱴᱟᱜ ᱡᱟᱹᱛ ᱩᱱᱠᱩ ᱨᱮᱱ ᱫᱚ? ᱤᱧ ᱫᱚᱧ ᱢᱮᱱ ᱠᱮᱭᱟ ᱟᱵᱚ ᱨᱮᱱ ᱠᱟᱱᱟ ᱠᱤᱱ᱾ ᱮᱱᱛᱮ ᱟᱵᱚ ᱫᱚ ᱩᱱᱠᱤᱱᱟᱜ ᱚᱠᱟ ᱠᱟᱱᱟ, ᱩᱱᱠᱤᱱᱟᱜ ᱚᱱᱟ ᱠᱚ ᱛᱤᱦᱤᱧ ᱟᱵᱚ ᱵᱚ ᱠᱟᱹᱢᱤ ᱠᱟᱱᱟ, ᱟᱵᱚᱣᱟᱜ ᱛᱤ ᱨᱮ ᱟᱜᱼᱥᱟᱨ, ᱦᱮᱸ, ᱥᱮ ᱟᱵᱚᱣᱟᱜ ᱛᱤ ᱨᱮ ᱛᱤᱨᱭᱳ ᱵᱟᱱᱟᱢ, ᱡᱟ ᱠᱤᱪᱷᱩ ᱫᱚ ᱟᱵᱚᱣᱟᱜ ᱛᱤ ᱨᱮᱜᱮ ᱢᱮᱱᱟᱜᱼᱟ ᱚᱱᱟ ᱫᱚ᱾ ᱟᱨ ᱟᱵᱚᱨᱮᱱ ᱜᱩᱨᱩᱫᱮᱣ ᱜᱮ ᱱᱚᱣᱟ ᱯᱩᱡᱟᱹ ᱯᱟᱴ, ᱦᱮᱸ, ᱚᱠᱟ ᱫᱚ ᱫᱷᱟᱱᱚᱱᱛᱚᱨᱤ ᱠᱟᱢᱨᱩ ᱜᱩᱨᱩ ᱦᱚᱸᱭ ᱠᱟᱹᱢᱤ ᱞᱮᱫ, ᱢᱮᱱᱠᱷᱟᱱ ᱛᱩᱨᱥᱤ ᱯᱤᱸᱰ ᱨᱮ ᱯᱩᱡᱟᱹ ᱜᱮ ᱯᱩᱡᱟᱹ᱾ ᱦᱮᱸ, ᱦᱮᱸ᱾ ᱟᱨ ᱵᱟᱹᱫᱽ ᱦᱟᱥᱟ ᱟᱹᱜᱩ ᱠᱟᱛᱮᱫ ᱦᱟᱥᱟ ᱰᱷᱚᱢᱯᱚ ᱵᱮᱱᱟᱣ ᱠᱟᱛᱮᱫ ᱚᱱᱟ ᱰᱷᱚᱢᱯᱚ ᱨᱮ ᱛᱩᱨᱥᱤ ᱯᱤᱸᱰ ᱮ ᱨᱚᱦᱚᱭ ᱟᱠᱟᱫᱟ᱾ ᱟᱨ ᱚᱸᱰᱮ ᱜᱮ ᱫᱮᱵᱟ ᱥᱮᱵᱟ ᱞᱮᱫᱟ᱾ ᱟᱨ ᱚᱸᱰᱮ ᱠᱷᱚᱡ ᱜᱮ ᱩᱱᱤ ᱟᱡ ᱨᱮᱱ 12ᱴᱤ ᱪᱮᱞᱟ ᱦᱚᱸᱭ ᱵᱮᱱᱟᱣ ᱞᱮᱫ ᱠᱚᱣᱟ᱾ ᱟᱪᱪᱷᱟ, ᱦᱚᱸᱜᱼᱚᱭ ᱡᱮ ᱯᱚᱭᱛᱟ ᱨᱮᱭᱟᱜ, ᱯᱚᱭᱛᱟ ᱡᱮᱞᱮᱠᱟ ᱟᱢᱮᱢ ᱦᱚᱨᱚᱜ ᱟᱠᱟᱫᱟ, ᱱᱚᱣᱟ ᱯᱚᱭᱛᱟ ᱫᱚ ᱢᱤᱫ ᱵᱟᱨ ᱦᱚᱲ ᱠᱚ ᱢᱮᱱᱫᱟ ᱱᱚᱣᱟ ᱯᱚᱭᱛᱟ ᱫᱚ ᱫᱤᱠᱩᱣᱟᱜ ᱠᱟᱱᱟ᱾ ᱵᱟᱝ ᱠᱟᱱᱟ᱾ ᱱᱚᱣᱟ ᱫᱚ ᱦᱚᱲᱟᱜ ᱯᱚᱭᱛᱟ ᱠᱟᱱᱟ᱾ ᱟᱵᱚ ᱦᱚᱲ ᱦᱚᱯᱚᱱᱟᱜ ᱯᱚᱭᱛᱟ ᱠᱟᱱ ᱦᱚᱲᱟᱜ ᱯᱚᱭᱛᱟ ᱠᱟᱱᱟ᱾ ᱟᱛᱳ ᱟᱛᱳ ᱨᱮ ᱱᱤᱭᱚᱢ ᱢᱮᱱᱟᱜᱼᱟ, ᱚᱠᱟ ᱵᱚ ᱢᱮᱛᱟᱜ ᱠᱟᱱᱟ ᱵᱩᱨᱩ ᱛᱷᱟᱱ᱾ ᱦᱮᱸ, ᱟᱞᱮ ᱴᱷᱮᱡ ᱫᱚ ᱢᱮᱱᱟᱜᱼᱟ ᱵᱩᱨᱩ ᱛᱷᱟᱱ᱾ ᱥᱮᱫᱟᱭ ᱡᱩᱜᱽ ᱠᱷᱚᱡ ᱛᱤᱱᱨᱮ ᱟᱛᱳ ᱵᱟᱸᱫᱷᱟᱣ ᱮᱱᱟ ᱥᱮ ᱟᱵᱚ ᱟᱹᱫᱤᱵᱟᱹᱥᱤ, ᱚᱱᱮ ᱠᱚ ᱢᱮᱱᱟ, ᱥᱤᱱᱫᱷᱩ ᱜᱷᱟᱹᱴᱤ ᱠᱤ ᱥᱚᱵᱷᱭᱚᱛᱟ ᱵᱚ ᱵᱟᱵᱚ ᱢᱮᱱ ᱠᱟᱜᱼᱟ, ᱦᱚᱲᱚᱯᱯᱟ ᱥᱟᱝᱥᱠᱨᱤᱛᱤᱠ ᱨᱮ ᱨᱚᱲ ᱠᱟᱜᱼᱟ, ᱚᱸᱰᱮ ᱠᱷᱚᱡ ᱠᱚ ᱞᱟᱜᱟᱣ ᱠᱟᱜ ᱵᱚᱱ, ᱟᱵᱚ ᱫᱤᱥᱚᱢ ᱦᱮᱡ ᱠᱟᱛᱮ ᱟᱛᱳ ᱠᱚ ᱵᱟᱸᱫᱷᱟᱣ ᱠᱮᱫᱟ᱾ ᱩᱱ ᱡᱚᱠᱷᱚᱡ ᱨᱮᱜᱮ ᱱᱚᱣᱟ ᱠᱚ ᱵᱮᱱᱟᱣ ᱠᱮᱫᱟ ᱟᱨ ᱩᱱᱠᱩ ᱵᱚᱸᱜᱟ ᱵᱩᱨᱩ ᱠᱚ ᱵᱮᱱᱟᱣ ᱠᱮᱫ ᱠᱚᱣᱟ ᱟᱨ ᱩᱱᱠᱩ ᱯᱩᱡᱟᱹ ᱠᱚ ᱮᱢ ᱠᱚᱣᱟ ᱠᱚ ᱯᱚᱭᱛᱟ ᱦᱚᱨᱚᱜ ᱠᱟᱛᱮ᱾ ᱛᱮᱦᱮᱧ ᱟᱞᱮ ᱴᱷᱮᱡ ᱥᱮ ᱱᱚᱣᱟ ᱟᱞᱮ ᱟᱰᱮ ᱯᱟᱥᱮ ᱨᱮ ᱟᱭᱢᱟ ᱛᱷᱟᱱ ᱢᱮᱱᱟᱜᱼᱟ ᱚᱱᱠᱟᱱᱟᱜ, ᱵᱤᱱᱟᱹ ᱯᱚᱭᱛᱟ ᱦᱚᱨᱚᱜ ᱛᱮ ᱵᱟᱝ ᱯᱩᱡᱟᱹ, ᱵᱟᱢ ᱯᱩᱡᱟᱹ ᱫᱟᱲᱮᱭᱟᱜᱼᱟ᱾ ᱵᱟᱢ ᱯᱩᱡᱟᱹ ᱫᱟᱲᱮᱭᱟᱜᱼᱟ᱾ ᱟᱫᱚ ᱪᱤᱠᱟᱹᱛᱤᱧ ᱢᱮᱱ ᱠᱮᱭᱟ ᱡᱮ ᱱᱚᱣᱟ ᱫᱚ ᱦᱟᱹᱱᱠᱩ ᱵᱟᱢᱲᱮᱭᱟᱜ ᱠᱟᱱᱟ ᱥᱮ ᱮᱴᱟᱜ ᱡᱟᱹᱛᱟᱜ ᱠᱟᱱᱟ? ᱢᱟᱱᱮ ᱱᱚᱣᱟ ᱫᱚ ᱥᱟᱱᱛᱟᱞᱟᱜ ᱜᱮ ᱛᱟᱦᱮᱸ ᱠᱟᱱᱟ, ᱢᱮᱱᱠᱷᱟᱱ ᱵᱟᱢᱲᱮ ᱠᱚ ᱨᱮᱡ ᱟᱠᱟᱫ, ᱵᱚᱞᱮ ᱩᱱᱠᱩ ᱠᱚ ᱟᱯᱱᱟᱨ ᱟᱠᱟᱫᱟ᱾ ᱦᱮᱸ, ᱟᱯᱱᱟᱨ ᱟᱠᱟᱫᱟ᱾ ᱦᱮᱸ᱾ ᱟᱨ ᱚᱠᱟ ᱫᱚ ᱥᱮᱫᱟᱭ ᱡᱩᱜᱽ ᱨᱮ ᱡᱮᱭᱥᱮ ᱦᱤᱦᱤᱲᱤ ᱯᱤᱯᱤᱲᱤ ᱨᱮᱦᱚᱸ ᱟᱵᱚᱨᱮᱱ ᱦᱚᱲ ᱜᱮ ᱫᱷᱚᱨᱚᱢ ᱠᱚ ᱡᱚᱜᱟᱣ ᱟᱹᱜᱩ ᱞᱮᱫᱟ᱾ ᱟᱨ ᱚᱸᱰᱮ ᱠᱷᱚᱡ ᱢᱟᱫᱚ ᱥᱤᱝ ᱩᱱᱤ ᱵᱤᱰᱨᱳᱦ ᱵᱚᱛᱚᱨ ᱛᱮ ᱫᱟᱹᱲ ᱠᱟᱛᱮᱫ ᱦᱚᱸ ᱱᱚᱸᱰᱮ ᱦᱚᱸ ᱟᱵᱚᱨᱮᱱ ᱜᱮᱠᱚ ᱡᱚᱜᱟᱣ ᱠᱟᱫᱟ, ᱱᱤᱛ ᱦᱟᱹᱵᱤᱡ ᱡᱚᱜᱟᱣ ᱨᱮᱜᱮ ᱢᱮᱱᱟᱜ ᱠᱚᱣᱟ᱾ ᱟᱫᱚ ᱛᱤᱦᱤᱧ ᱚᱠᱚᱭ ᱫᱚ ᱵᱟᱝ ᱫᱚ ᱵᱟᱰᱟᱭ ᱡᱟᱹᱥᱛᱤ ᱛᱮ, ᱵᱟᱝ ᱫᱚ ᱵᱮᱵᱟᱰᱟᱭ ᱛᱮ ᱢᱮᱱᱟᱠᱚ, "ᱱᱚᱣᱟ ᱫᱚ ᱦᱟᱹᱱᱤᱭᱟᱜ, ᱱᱚᱣᱟ ᱫᱚ ᱦᱟᱹᱱᱤᱭᱟᱜ᱾" ᱦᱟᱹᱱᱤᱭᱟᱜ, ᱦᱮᱸ᱾ ᱚᱱᱟ ᱫᱚ ᱵᱟᱝ ᱠᱟᱱᱟ, ᱢᱮᱱᱠᱷᱟᱱ ᱟᱵᱚᱣᱟᱜ ᱠᱟᱱᱟ᱾ ᱟᱨ ᱟᱵᱚ ᱡᱩᱫᱤ ᱛᱤᱦᱤᱧ ᱱᱚᱣᱟ ᱵᱚ ᱟᱫ ᱮᱫ ᱠᱟᱱ ᱠᱷᱟᱡ, ᱟᱵᱚᱨᱮᱱ ᱵᱚᱭᱦᱟ ᱢᱤᱥᱨᱟ ᱠᱚ ᱟᱨ ᱟᱵᱚᱨᱮᱱ ᱡᱟᱭ ᱠᱚᱲᱟ ᱜᱚᱲᱚᱢ ᱠᱚ ᱥᱟᱱᱟᱢ ᱠᱚ ᱟᱫᱚᱜ᱾ ᱚᱱᱟᱛᱮ ᱢᱤᱫᱴᱮᱡ ᱟᱵᱚᱣᱟᱜ ᱱᱤᱭᱚᱢ ᱠᱟᱱᱟ ᱰᱚᱵᱚᱜ ᱡᱚᱦᱟᱨ᱾ ᱱᱚᱣᱟ ᱦᱚᱸ ᱵᱟᱝ ᱟᱫ ᱞᱮᱠ ᱠᱟᱱᱟ᱾ ᱚᱱᱟ ᱠᱚᱫᱚ ᱚᱠᱟ ᱫᱚ ᱥᱮᱫᱟᱭ ᱠᱷᱚᱡ ᱢᱮᱱᱟᱜᱼᱟ᱾ ᱛᱤᱦᱤᱧ ᱵᱚ ᱧᱮᱞᱮᱫ ᱠᱚᱣᱟ ᱢᱤᱢᱤᱫ ᱜᱚᱴᱮᱡ ᱫᱷᱚᱨᱚᱢ ᱨᱮᱱ ᱜᱚᱜᱚ ᱦᱚᱲ ᱠᱚ ᱵᱟᱵᱟ ᱦᱚᱲ ᱞᱮᱠᱟ ᱠᱚ ᱫᱟᱹᱲᱦᱤ ᱠᱚᱜ ᱠᱟᱱᱟ᱾ ᱟᱫᱚ ᱱᱚᱣᱟ ᱥᱚᱢᱟᱡᱽ ᱫᱚ ᱥᱮᱫᱟᱭ ᱠᱷᱚᱡ ᱞᱟᱦᱟ ᱨᱮᱱ ᱜᱩᱨᱩ ᱠᱚ ᱛᱟᱦᱮᱸ ᱠᱟᱱᱟ, ᱛᱤᱱᱨᱮ ᱵᱷᱟᱹᱴᱤ ᱡᱮᱨᱮᱫ ᱠᱚ ᱛᱟᱦᱮᱸ ᱠᱟᱱᱟ, ᱜᱷᱟᱴ ᱪᱚᱨᱟ ᱛᱟᱦᱮᱸ ᱠᱟᱱᱟᱭ ᱱᱚᱰᱮ ᱱᱚᱣᱟ ᱥᱩᱨ ᱨᱮ ᱵᱤᱱᱟ ᱨᱮᱱ ᱥᱚᱯᱚᱞ ᱵᱟᱵᱟ᱾ ᱩᱱᱤ ᱦᱚᱸᱭ ᱞᱟᱹᱭ ᱟᱹᱜᱩ ᱟᱠᱟᱫᱼᱟ, ᱢᱮᱱᱠᱷᱟᱱ ᱱᱚᱝᱠᱟ ᱫᱚ ᱵᱟᱝ ᱠᱟᱱᱟ᱾ ᱚᱱᱟ ᱫᱚ ᱚᱠᱚᱭ ᱫᱚ ᱵᱤᱱᱟ ᱨᱮᱱ ᱥᱚᱯᱚᱞ ᱵᱟᱵᱟ ᱫᱚᱭ ᱛᱟᱦᱮᱸ ᱠᱟᱱᱟ ᱥᱩᱥᱤᱞ ᱩᱠᱤᱞ ᱨᱮᱱ ᱜᱚᱲᱚᱢ ᱛᱮᱫ ᱦᱟᱲᱟᱢ᱾ ᱦᱮᱸ᱾ ᱩᱱᱤ᱾ ᱟᱫᱚ ᱩᱱᱠᱩ ᱠᱚᱦᱚᱸ ᱠᱚ ᱞᱟᱹᱭ ᱟᱹᱜᱩ ᱟᱠᱟᱫᱼᱟ ᱥᱮ ᱩᱱᱠᱩ ᱠᱚ ᱥᱟᱶᱛᱮᱧ ᱫᱩᱲᱩᱵ ᱧᱟᱯᱟᱢ ᱟᱠᱟᱱᱟ ᱵᱷᱟᱹᱣᱨᱤ ᱠᱚᱪᱟ ᱚᱸᱰᱮᱱᱟᱜ ᱢᱤᱴᱤᱝ ᱥᱟᱵᱷᱟ ᱨᱮ᱾ ᱦᱮᱸ᱾ ᱦᱟᱱᱛᱮ ᱠᱷᱚᱡ ᱥᱤᱝᱯᱩᱨ ᱠᱚ ᱥᱮᱫ ᱠᱷᱚᱡ ᱠᱚ ᱦᱤᱡᱩᱜ ᱠᱟᱱ ᱛᱟᱦᱮᱸᱜᱼᱟ᱾ ᱦᱮᱸ᱾ ᱟᱹᱢᱤᱱ ᱢᱚᱦᱟᱥᱚᱭ, ᱢᱚᱱᱥᱟ ᱦᱟᱲᱟᱢ᱾ ᱦᱮᱸ᱾ ᱟᱪᱪᱷᱟ, ᱦᱚᱸᱜᱼᱚᱭ ᱢᱮᱱ ᱠᱮᱫ ᱜᱚᱜᱚ ᱦᱚᱲ ᱠᱚ ᱫᱟᱹᱲᱦᱤᱜ ᱠᱟᱱᱟ, ᱱᱚᱣᱟ ᱫᱚ ᱪᱮᱫ ᱞᱮᱠᱟ ᱠᱚ ᱫᱟᱹᱲᱦᱤᱜ ᱠᱟᱱᱟ? ᱱᱚᱛᱮ ᱨᱮᱠᱚ ᱛᱚᱞ ᱠᱚᱜ ᱠᱟᱱᱟ, ᱦᱚᱸᱜᱼᱚ ᱱᱚᱛᱮ ᱨᱮ ᱵᱮᱲᱦᱟᱭ ᱛᱮ᱾ ᱦᱮᱸ᱾ ᱟᱨ ᱡᱟᱦᱟᱸ ᱥᱮᱫ ᱠᱚ ᱫᱟᱬᱟᱱ ᱠᱟᱱᱟ, ᱚᱱᱮ ᱚᱱᱟ ᱫᱟᱹᱲᱦᱤ ᱠᱟᱛᱮ᱾ ᱟᱨ ᱚᱱᱟ ᱪᱤᱢᱴᱟᱹ ᱴᱷᱮᱸᱜᱟ᱾ ᱦᱮᱸ, ᱟᱨ ᱪᱤᱢᱴᱟᱹ ᱴᱷᱮᱸᱜᱟ ᱫᱚ ᱚᱠᱟ ᱞᱮᱠᱟᱱ ᱪᱤᱢᱴᱟᱹ ᱴᱷᱮᱸᱜᱟ? ᱚᱱᱮ ᱦᱚᱸ ᱦᱚᱴᱚᱨ ᱠᱟᱰᱮᱡ ᱪᱤᱢᱴᱟᱹ ᱪᱩᱞᱦᱟᱹ ᱨᱮ᱾ ᱟᱢ ᱫᱚᱢ ᱧᱮᱞ ᱞᱮᱫᱟ ᱥᱮ ᱵᱟᱝ? ᱟᱹᱰᱤ ᱫᱤᱱ ᱛᱟᱦᱮᱸ ᱠᱟᱱᱟ, ᱡᱚᱛᱚ ᱦᱚᱲ ᱚᱲᱟᱜ ᱨᱮ ᱚᱱᱟ ᱪᱤᱢᱴᱟᱹ ᱛᱟᱦᱮᱸ ᱠᱟᱱᱟ, ᱥᱮᱸᱜᱮᱞ ᱟᱝᱜᱽᱨᱟ ᱠᱚ ᱩᱰᱩᱠ᱾ ᱦᱚᱸ, ᱥᱮᱸᱜᱮᱞ ᱟᱝᱜᱽᱨᱟ ᱩᱰᱩᱠ ᱞᱟᱹᱜᱤᱫ᱾ ᱟᱫᱚ ᱵᱷᱟᱞᱮᱧ ᱢᱮᱱᱫᱟ, ᱚᱱᱟ ᱫᱚ ᱡᱟᱦᱟᱸ ᱞᱮᱠᱟ ᱜᱮ᱾ ᱦᱮᱸ᱾ ᱟᱫᱚ ᱚᱱᱮ ᱚᱱᱟ ᱵᱚᱦᱚᱜ ᱨᱮᱠᱚ ᱫᱟᱹᱲᱦᱤ ᱠᱚᱜ ᱠᱟᱱ, ᱛᱚᱞ ᱠᱚᱜ ᱠᱟᱱ, ᱚᱱᱮ ᱚᱱᱟ᱾ ᱟᱫᱚ ᱩᱱᱠᱩ ᱫᱚ ᱡᱟᱦᱟᱸ ᱥᱮᱫ ᱜᱮᱠᱚ ᱫᱟᱬᱟᱱᱟ, ᱚᱱᱠᱟ᱾ ᱵᱚᱞᱮ ᱱᱚᱣᱟ ᱨᱮ ᱥᱟᱱᱛᱟᱞ ᱥᱚᱢᱟᱡᱽ ᱨᱮ ᱢᱤᱫ ᱮᱴᱟᱜ ᱯᱨᱚᱵᱷᱟᱵᱽ ᱦᱩᱭᱩᱜᱼᱟ ᱱᱚᱝᱠᱟᱛᱮ᱾ ᱦᱮᱸ, ᱚᱱᱠᱟᱛᱮ ᱦᱩᱭᱩᱜᱼᱟ᱾ ᱟᱨ ᱚᱱᱟ ᱥᱚᱢᱟᱡᱽ ᱨᱮ ᱛᱤᱱᱟᱹᱜ ᱠᱚ ᱛᱟᱲᱟᱢᱮᱫ ᱠᱟᱱ ᱛᱟᱦᱮᱸᱫ, ᱩᱱᱠᱩ ᱫᱚ ᱚᱱᱠᱟ ᱠᱚ ᱟᱹᱭᱩᱨᱚᱜ ᱠᱟᱱᱟ᱾ ᱟᱫᱚᱧ ᱢᱮᱱ ᱠᱮᱭᱟ, ᱵᱟᱯᱞᱟ ᱵᱤᱦᱟᱹ ᱫᱚ ᱛᱚᱵᱮ ᱩᱱᱠᱩ ᱥᱚᱸᱜᱮ ᱫᱚ ᱪᱮᱫ ᱞᱮᱠᱟ ᱦᱩᱭᱩᱜᱼᱟ? ᱩᱱᱠᱩ ᱢᱟ ᱚᱱᱮ ᱚᱱᱟ ᱫᱟᱹᱲᱦᱤ ᱠᱚᱜ᱾ ᱟᱨ ᱟᱵᱚ ᱥᱚᱢᱟᱡᱽ ᱨᱮᱢᱟ ᱥᱮᱫᱟᱭ ᱡᱩᱜᱽ ᱠᱷᱚᱡ ᱠᱚ ᱴᱩᱴᱩᱨᱤ ᱦᱮᱡ ᱟᱠᱟᱱᱟ᱾ ᱦᱮᱸ᱾ ᱥᱮ ᱵᱟᱝ? ᱟᱫᱚ ᱚᱱᱟ ᱴᱩᱴᱩᱨᱤ ᱢᱟ ᱩᱱᱠᱩ ᱢᱟ ᱵᱟᱝ ᱰᱚᱵᱚᱜ ᱥᱮᱵᱟ ᱨᱮ ᱚᱱᱟ ᱴᱩᱴᱩᱨ ᱫᱚ ᱵᱟᱹᱱᱩᱜ ᱛᱟᱠᱚᱣᱟ᱾ ᱫᱟᱹᱦᱤ ᱠᱚ, ᱛᱚᱞ ᱠᱚ᱾ ᱟᱫᱚ ᱱᱚᱣᱟ ᱥᱟᱹᱦᱤ ᱜᱮᱭᱟ ᱥᱮ ᱜᱟᱞᱟᱛ ᱜᱮᱭᱟ? ᱱᱚᱜᱼᱚ ᱱᱚᱣᱟ ᱜᱮ ᱟᱵᱚ ᱵᱚᱱ ᱵᱩᱡᱷᱟᱹᱣ ᱢᱟ᱾ ᱟᱨ ᱫᱚ ᱵᱟᱝ᱾ ᱟᱫᱚ ᱱᱚᱝᱠᱟ ᱟᱨᱦᱚᱸ ᱟᱫᱚᱢ ᱦᱚᱲ ᱱᱚᱝᱠᱟ ᱢᱚᱱᱫᱤᱨ ᱦᱚᱸᱠᱚ ᱵᱮᱱᱟᱣ ᱠᱟᱫᱟ, ᱱᱩᱠᱩ ᱚᱠᱚᱭ ᱫᱚ ᱯᱩᱨᱠᱷᱟᱹ ᱵᱟᱵᱟ ᱠᱚ᱾ ᱛᱚ ᱱᱚᱣᱟ ᱨᱮ ᱪᱮᱫ ᱮᱢ ᱢᱮᱱᱫᱟ? ᱱᱚᱣᱟ ᱨᱮᱭᱟᱜ ᱢᱟᱫᱤᱨ ᱨᱮᱭᱟᱜ, ᱱᱚᱣᱟ ᱢᱟᱫᱤᱨ ᱫᱚᱵᱚ ᱢᱮᱱ ᱠᱮᱭᱟ ᱚᱠᱟ ᱥᱚᱢᱟᱡᱽ ᱨᱮᱭᱟᱜ ᱠᱟᱱᱟ? ᱱᱚᱣᱟ ᱫᱚ ᱟᱵᱚ ᱥᱚᱢᱟᱡᱽ ᱨᱮᱫᱚ ᱵᱟᱝ ᱠᱟᱱᱟ᱾ ᱱᱚᱣᱟ ᱫᱚ ᱦᱤᱱᱫᱩ ᱥᱚᱢᱟᱡᱽ ᱨᱮᱭᱟᱜ᱾ ᱟᱫᱚ ᱟᱵᱚ ᱫᱚ ᱦᱤᱱᱫᱩ ᱥᱚᱸᱜᱮ ᱛᱚ ᱵᱟᱵᱚ ᱡᱚᱲᱟᱜ ᱠᱟᱱᱟ᱾ ᱦᱮᱸ᱾ ᱵᱷᱟᱞᱮ ᱵᱚ ᱯᱩᱡᱟᱹ ᱫᱟᱲᱮᱭᱟᱜᱼᱟ ᱡᱚᱛᱚ ᱛᱷᱟᱱ ᱨᱮ᱾ ᱦᱮᱸ᱾ ᱟᱵᱚ ᱢᱮᱱᱠᱷᱟᱱ ᱡᱚᱲᱟᱣ ᱵᱟᱵᱚ ᱡᱚᱲᱟᱣ ᱫᱟᱲᱮᱭᱟᱜᱼᱟ᱾ ᱟᱨ ᱦᱤᱱᱫᱩ ᱫᱚᱵᱚ ᱵᱟᱝ ᱠᱟᱱᱟ᱾ ᱦᱤᱱᱫᱩ ᱠᱷᱚᱡ ᱫᱚ ᱟᱵᱚ ᱫᱚ ᱥᱟᱱᱛᱟᱞ ᱠᱟᱱᱟ ᱵᱚᱱ᱾ ᱟᱵᱚ ᱫᱚ ᱯᱷᱟᱨᱟᱠ ᱜᱮᱭᱟ᱾ ᱦᱮᱸ᱾ ᱦᱤᱱᱫᱩ ᱠᱷᱚᱡ ᱫᱚ ᱟᱵᱚ ᱵᱚᱱ ᱯᱷᱟᱨᱟᱠ ᱜᱮᱭᱟ᱾ ᱯᱷᱟᱨᱟᱠ ᱜᱮᱭᱟ᱾ ᱢᱮᱱᱠᱷᱟᱱ ᱢᱤᱫ ᱵᱟᱨ ᱦᱚᱲ ᱱᱚᱣᱟ ᱠᱚ ᱢᱮᱱᱫᱟ ᱡᱮ ᱥᱟᱱᱛᱟᱞ ᱫᱚᱠᱚ ᱦᱤᱱᱫᱩ ᱠᱟᱱᱟ, ᱚᱠᱚᱭ ᱠᱚ ᱯᱩᱡᱟᱹ ᱯᱟᱴᱮᱫ ᱠᱟᱱ ᱱᱩᱠᱩ ᱫᱚᱠᱚ ᱦᱤᱱᱫᱩ ᱠᱟᱱᱟ, ᱱᱚᱣᱟ ᱠᱚ ᱢᱮᱱᱟ᱾ ᱯᱩᱡᱟᱹ ᱯᱟᱴ ᱦᱚᱸ ᱩᱱᱠᱩᱣᱟᱜ ᱯᱩᱡᱟᱹ ᱯᱟᱴ ᱟᱨ ᱱᱚᱣᱟ ᱯᱩᱡᱟᱹ ᱯᱟᱴ ᱪᱤᱠᱟᱹᱛᱮ ᱵᱟᱝ ᱢᱤᱫᱚᱜ ᱠᱟᱱᱟ? ᱟᱪᱪᱷᱟ, ᱟᱵᱚ ᱥᱟᱱᱛᱟᱞ ᱫᱚ ᱯᱩᱡᱟᱹᱭ ᱫᱟᱵᱚᱱ, ᱦᱮᱸ, ᱚᱠᱟ ᱫᱚ ᱚᱲᱟᱜ ᱨᱮ ᱥᱮ ᱵᱷᱟᱸᱰᱟᱱ ᱵᱷᱚᱡᱽ ᱢᱮᱱᱟᱜᱼᱟ, ᱜᱩᱡᱩᱜ ᱵᱩᱨᱩᱜ ᱵᱷᱚᱡᱽ ᱵᱷᱟᱸᱰᱟᱱ ᱢᱮᱱᱟᱜᱼᱟ, ᱩᱱᱠᱩᱣᱟᱜ ᱯᱩᱡᱟᱹ ᱟᱨ ᱟᱵᱚᱣᱟᱜ ᱯᱩᱡᱟᱹ ᱢᱤᱞᱟᱹᱣ ᱜᱮᱭᱟ? ᱵᱟᱝ ᱢᱤᱞᱟᱹᱣᱟ᱾ ᱦᱮᱸ? ᱟᱵᱚ ᱫᱚᱵᱚ ᱠᱩᱴᱟᱹᱢᱮᱫ ᱠᱚᱣᱟ ᱟᱨ ᱩᱱᱠᱩ ᱫᱚᱠᱚ ᱢᱟᱜ ᱮᱫ ᱠᱚᱣᱟ᱾ ᱟᱫᱚ ᱚᱱᱟ ᱜᱮ ᱛᱷᱚᱲᱟ ᱚᱱᱛᱚᱨᱚᱜ ᱠᱟᱱᱟ᱾ ᱟᱫᱚ ᱦᱤᱱᱫᱩ ᱫᱚ ᱚᱠᱟ ᱞᱮᱠᱟᱛᱮ ᱦᱩᱭᱩᱜ ᱠᱟᱱᱟ? ᱛᱚᱵᱮ ᱟᱵᱚ ᱦᱚᱸᱵᱚᱱ ᱢᱟᱜ ᱠᱚᱣᱟ, ᱛᱚᱵᱮ ᱛᱚ ᱦᱤᱱᱫᱩ ᱥᱮᱫ, ᱦᱤᱱᱫᱩ ᱨᱮᱫᱚ ᱵᱚᱱ ᱦᱩᱭᱩᱜᱼᱟ᱾ ᱦᱮᱸ᱾ ᱟᱫᱚ ᱛᱚᱵᱮ ᱟᱵᱚ ᱦᱤᱱᱫᱩ, ᱩᱱᱠᱩ ᱵᱚ ᱢᱮᱛᱟ ᱠᱚ ᱠᱷᱟᱡ, ᱦᱮᱸᱫᱟ ᱦᱳ, ᱟᱯᱮ ᱦᱚᱸᱯᱮ ᱦᱤᱱᱫᱩ ᱠᱟᱱᱟ, ᱟᱞᱮ ᱦᱚᱸ᱾ ᱦᱮᱸ᱾ ᱛᱚᱵᱮ ᱟᱯᱮ ᱨᱮᱱ ᱠᱩᱲᱤ ᱢᱮᱱᱟᱭᱟ, ᱤᱧ ᱵᱟᱯᱞᱟ ᱟᱹᱜᱩᱭᱮᱭᱟ᱾ ᱟᱫᱚ ᱩᱱ ᱡᱚᱠᱷᱚᱱ ᱫᱚ ᱢᱮᱛᱟᱜᱼᱟ, "ᱟᱨᱮ ᱥᱟᱞᱟ ᱵᱚᱠᱟ ᱪᱳᱫᱟ ᱥᱟᱱᱛᱟᱲ, ᱛᱩᱢ ᱛᱚ ᱠᱷᱟᱠᱲᱟ ᱯᱟᱠᱲᱟ ᱠᱷᱟᱱᱮ ᱣᱟᱞᱟ ᱦᱮ᱾" ᱦᱮᱸ, ᱚᱱᱟᱭ ᱢᱮᱱᱟ᱾ ᱚᱱᱠᱟᱭᱟ? ᱚᱱᱠᱟ᱾ ᱦᱮᱸ? ᱢᱮᱱᱠᱷᱟᱱ ᱢᱤᱫ ᱵᱟᱨ ᱦᱚᱲ ᱱᱚᱝᱠᱟ ᱟᱠᱚ ᱠᱚ ᱯᱨᱚᱢᱟᱬᱤᱠ ᱠᱟᱱᱟ ᱵᱚᱞᱮ ᱤᱧ ᱫᱚᱧ ᱦᱤᱱᱫᱩ ᱠᱟᱱᱟ᱾ ᱵᱟᱝ, ᱦᱤᱱᱫᱩ ᱫᱚ ᱵᱟᱝ ᱠᱟᱱᱟ, ᱚᱱᱟ ᱫᱚ ᱩᱱᱤ ᱫᱚᱭ ᱵᱮᱵᱟᱰᱟᱭ ᱜᱮᱭᱟ᱾ ᱵᱮᱵᱟᱰᱟᱭ᱾ ᱵᱮᱵᱟᱰᱟᱭ ᱜᱮᱭᱟ᱾ ᱪᱮᱫ ᱦᱚᱸ ᱩᱱᱤ ᱫᱚ ᱵᱟᱭ ᱵᱟᱰᱟᱭᱟ᱾ ᱟᱪᱪᱷᱟ, ᱟᱢᱟᱜ ᱱᱚᱝᱠᱟ ᱯᱩᱡᱟᱹ ᱯᱟᱴ ᱡᱟᱭᱜᱟ ᱫᱚ ᱪᱮᱫ ᱞᱮᱠᱟ ᱢᱮᱱᱟᱜᱼᱟ? ᱡᱮᱞᱮᱠᱟ ᱦᱚᱸᱜᱼᱚᱭ ᱤᱧᱟᱹᱜ ᱫᱚ ᱥᱟᱫᱷᱟᱨᱚᱱ ᱦᱟᱥᱟ ᱰᱷᱩᱢᱯᱩ᱾ ᱱᱚᱜᱼᱚ ᱱᱚᱣᱟ ᱦᱟᱥᱟ ᱰᱷᱩᱢᱯᱩ ᱤᱧᱟᱹᱜ ᱯᱩᱡᱟᱹ ᱯᱟᱴ᱾ ᱦᱮᱸ᱾ ᱟᱨ ᱚᱠᱟ ᱫᱚ ᱤᱧᱟᱹᱜ ᱯᱩᱡᱟᱹ ᱫᱚ ᱪᱟᱞᱟᱜ ᱠᱟᱱᱟ, ᱤᱧᱟᱹᱜ ᱵᱟᱰᱟᱭ ᱞᱮᱠᱟ ᱫᱚ ᱵᱟᱝ, ᱵᱷᱚᱠᱛᱚ ᱞᱮᱠᱟ ᱫᱷᱟᱨᱟ᱾ ᱦᱮᱸ᱾ ᱦᱮᱸ᱾ ᱤᱧᱟᱹᱜ ᱟᱫᱮᱥ ᱚᱠᱟ ᱫᱚ ᱦᱟᱱᱛᱮ ᱠᱷᱚᱡ ᱦᱤᱡᱩᱜ ᱠᱟᱱᱟ, ᱚᱱᱟ ᱞᱮᱠᱟ᱾ ᱦᱮᱸ᱾ ᱟᱪᱪᱷᱟ, ᱟᱪᱪᱷᱟ, ᱟᱢᱟᱜ ᱩᱯᱨᱩᱢ ᱢᱟ ᱵᱟᱹᱧ ᱠᱩᱞᱤ ᱠᱟᱜ ᱢᱮ, ᱟᱢᱟᱜ ᱩᱯᱨᱩᱢ ᱛᱷᱚᱲᱟ ᱞᱟᱹᱭ ᱞᱮᱢ᱾ ᱤᱧ ᱫᱚ ᱫᱟᱱᱤᱭᱮᱞ ᱢᱩᱨᱢᱩ᱾ ᱟᱹᱛᱩ ᱫᱚ ᱯᱚᱞᱟᱥᱤ, ᱯᱳᱥᱴ ᱚᱯᱷᱤᱥ ᱵᱚᱱᱚᱜᱨᱟᱢ, ᱛᱷᱟᱱᱟ ᱯᱟᱠᱩᱲᱤᱭᱟ, ᱡᱮᱞᱟ ᱯᱟᱹᱠᱩᱲ᱾ ᱟᱪᱪᱷᱟ, ᱟᱢ ᱦᱚᱸ ᱛᱚᱵᱮ ᱱᱚᱝᱠᱟ ᱯᱩᱨᱠᱷᱟᱹ ᱤᱭᱟᱹ ᱞᱟᱭᱤᱱ ᱨᱮᱜᱮ ᱢᱮᱱᱟᱢᱟ? ᱦᱮᱸ, ᱤᱧ ᱫᱚ ᱱᱩᱭ ᱵᱟᱵᱟ ᱴᱷᱮᱡ ᱠᱷᱚᱡ ᱜᱮ ᱤᱧ ᱫᱚᱧ ᱟᱹᱭᱩᱨ ᱥᱤᱠᱷᱱᱟᱹᱛ ᱠᱟᱫᱤᱧᱟ᱾ ᱟᱫᱚ ᱱᱩᱭ ᱡᱮ ᱤᱧ ᱨᱮᱱ ᱜᱩᱨᱩ ᱚᱠᱟ ᱦᱚᱨᱛᱮᱭ ᱟᱹᱭᱩᱨᱤᱧᱟ, ᱚᱱᱟ ᱦᱚᱨ ᱛᱮᱜᱮ ᱛᱚᱧ ᱛᱟᱲᱟᱢᱟ᱾ ᱟᱨ ᱮᱴᱟᱜ ᱥᱮᱫ ᱫᱚ ᱵᱟᱹᱧ ᱛᱟᱲᱟᱢᱟ ᱮᱱᱛᱮ᱾ ᱦᱮᱸ᱾ ᱡᱟᱦᱟᱸᱭ ᱯᱩᱨᱠᱷᱟᱹ ᱩᱱᱠᱩ ᱫᱚ ᱮᱴᱟᱜ ᱮᱴᱟᱜ ᱱᱤᱭᱚᱢ ᱫᱷᱚᱨᱚᱢ ᱥᱮᱫ ᱦᱚᱸ ᱩᱱᱠᱩ ᱫᱚ ᱮᱴᱟᱜ ᱥᱮᱫ ᱠᱚ ᱟᱹᱭᱩᱨ ᱠᱟᱱᱟ᱾ ᱚᱱᱛᱮ ᱫᱚ ᱤᱧ ᱫᱚ ᱵᱟᱹᱧ ᱟᱹᱭᱩᱨᱚᱜᱼᱟ᱾ ᱱᱩᱭ ᱵᱟᱵᱟ ᱚᱠᱟᱭ ᱟᱹᱭᱩᱨ ᱠᱟᱫᱤᱧᱟ, ᱚᱱᱠᱟ ᱞᱮᱠᱟ ᱜᱮᱢ ᱪᱟᱞᱟᱜᱼᱟ᱾ ᱚᱱᱠᱟ ᱞᱮᱠᱟ ᱜᱤᱧ ᱪᱟᱞᱟᱜᱼᱟ᱾ ᱤᱧ ᱫᱚ ᱱᱚᱣᱟ ᱚᱛ ᱰᱷᱩᱢᱯᱩ, ᱫᱷᱤᱨᱤ ᱰᱷᱩᱢᱯᱩ, ᱱᱤᱭᱟᱹ ᱠᱚᱜᱮᱧ ᱥᱮᱵᱟᱣᱟᱜᱼᱟ᱾ ᱢᱚᱱᱫᱤᱨ ᱠᱚᱨᱮ ᱫᱚ ᱵᱟᱢ ᱯᱩᱡᱟᱹᱭᱟ? ᱢᱚᱱᱫᱤᱨ ᱠᱚᱨᱮ ᱫᱚ ᱠᱷᱟᱹᱞᱤᱧ ᱥᱮᱵᱟᱭᱟ᱾ ᱟᱨ ᱡᱚᱛᱚ ᱤᱭᱟᱹ ᱢᱚᱱᱫᱤᱨ ᱨᱮᱜᱮ ᱟᱵᱚ ᱦᱚᱲ ᱦᱚᱯᱚᱱ ᱫᱚᱵᱚᱱ ᱵᱚᱞᱚ ᱫᱟᱲᱮᱭᱟᱜᱼᱟ᱾ ᱦᱮᱸ᱾ ᱢᱮᱱᱠᱷᱟᱱ ᱱᱚᱝᱠᱟᱱᱟᱜ ᱢᱚᱱᱫᱤᱨ ᱢᱮᱱᱟᱜᱼᱟ, ᱵᱚᱞᱮ ᱦᱚᱲ ᱦᱚᱯᱚᱱ ᱵᱟᱠᱚ ᱵᱚᱞᱚ ᱦᱚᱪᱚ ᱟᱠᱚ ᱠᱟᱱᱟ᱾ ᱦᱮᱸ, ᱱᱤᱛᱚᱜ ᱚᱠᱟ ᱵᱚᱱ ᱧᱮᱞᱮᱫ ᱢᱟᱱᱫᱟᱨ ᱵᱩᱨᱩ, ᱢᱟᱱᱫᱟᱨ ᱵᱩᱨᱩ ᱨᱮᱦᱚᱸ ᱠᱚ ᱱᱤᱛᱚᱜ ᱫᱚᱠᱚ ᱥᱤᱧᱮᱫ ᱠᱚᱣᱟ ᱦᱚᱲ ᱦᱚᱯᱚᱱ᱾ ᱵᱟᱠᱚ ᱵᱚᱞᱚ ᱦᱚᱪᱚ ᱟᱠᱚ ᱠᱟᱱᱟ᱾ ᱟᱫᱚ ᱚᱱᱟ ᱫᱚ ᱦᱤᱱᱫᱩ ᱥᱚᱢᱟᱡᱽ ᱨᱮᱱᱟᱜ ᱤᱭᱟᱹ ᱛᱮᱜᱮ ᱟᱵᱚ ᱫᱚᱠᱚ ᱵᱚᱱᱫᱮᱫ ᱵᱚᱱᱟ᱾ ᱦᱮᱸ᱾ ᱟᱫᱚ ᱟᱵᱚ ᱫᱚ ᱦᱤᱱᱫᱩ ᱛᱮᱵᱚᱱ ᱵᱟᱝ ᱠᱟᱱᱟ? ᱵᱟᱝ ᱠᱟᱱᱟ᱾ ᱟᱫᱚ ᱢᱤᱫ ᱞᱮᱠᱟᱛᱮ ᱚᱸᱰᱮ ᱪᱮᱫ ᱞᱮᱠᱟ ᱵᱟᱝ ᱪᱟᱞᱟᱜ ᱦᱚᱸ ᱡᱟᱹᱨᱩᱲ ᱠᱟᱱᱟ, ᱡᱮ ᱩᱱᱠᱩ ᱵᱟᱠᱚ ᱵᱟᱝ, ᱟᱵᱚ ᱫᱚᱵᱚᱱ ᱪᱟᱞᱟᱜ ᱜᱮᱭᱟ ᱵᱚᱱ, ᱱᱚᱰᱮ ᱫᱚ ᱟᱵᱚᱣᱟᱜ ᱠᱟᱱᱟ᱾ ᱫᱤᱠᱩ ᱦᱚᱯᱚᱱᱟᱜ ᱫᱚ ᱵᱟᱝ ᱠᱟᱱᱟ᱾ ᱟᱵᱚᱣᱟᱜ ᱠᱟᱱᱟ᱾ ᱛᱤᱱᱟᱹᱜ ᱜᱟᱱ ᱚᱱᱟ ᱵᱩᱨᱩ ᱨᱮ ᱯᱩᱡᱟᱹ ᱠᱚ ᱪᱟᱞᱟᱜ ᱠᱟᱱᱟ ᱫᱤᱠᱩ ᱦᱚᱯᱚᱱ, ᱦᱮᱸ, ᱟᱨ ᱵᱚᱱ ᱧᱮᱞᱮᱫ ᱠᱚᱜᱮᱭᱟ᱾ ᱦᱮᱸ᱾ ᱢᱮᱱᱠᱷᱟᱱ ᱦᱚᱲ ᱚᱠᱟᱨᱮ ᱯᱩᱡᱟᱹ ᱯᱟᱴ ᱠᱚ ᱫᱩᱲᱩᱵ ᱠᱟᱱᱟ ᱥᱮ ᱠᱚ ᱟᱠᱷᱲᱟ ᱠᱚ ᱵᱮᱱᱟᱣ ᱮᱫᱟ, ᱢᱮᱱᱠᱷᱟᱱ ᱚᱸᱰᱮ ᱫᱤᱠᱩ ᱠᱚ ᱞᱟᱦᱟᱜ ᱠᱟᱱᱟ᱾ ᱞᱟᱦᱟᱜ ᱠᱟᱱᱟ᱾ ᱟᱨ ᱚᱸᱰᱮ ᱟᱠᱚ ᱞᱟᱹᱴᱩ ᱞᱟᱹᱴᱩ ᱢᱚᱱᱫᱤᱨ ᱮᱢᱟᱱ ᱠᱚ ᱵᱮᱱᱟᱣ ᱮᱫᱟ᱾ ᱵᱮᱱᱟᱣ ᱮᱫᱟ᱾ ᱟᱨ ᱢᱚᱱᱫᱤᱨ ᱵᱮᱱᱟᱣ ᱠᱟᱛᱮᱫ ᱚᱸᱰᱮ ᱪᱮᱫ ᱞᱮᱠᱟᱛᱮ ᱴᱟᱠᱟ ᱠᱚ ᱜᱷᱟᱯᱞᱟᱭᱮᱫᱟ, ᱴᱟᱠᱟ ᱠᱚ ᱨᱳᱡᱽᱜᱟᱨ ᱮᱫᱟ, ᱚᱸᱰᱮ ᱚᱱᱟ ᱠᱚ ᱪᱤᱠᱟᱭᱮᱫᱟ᱾ ᱪᱤᱠᱟᱭᱮᱫᱟ ᱠᱚ ᱟᱠᱚ᱾ ᱟᱫᱚ ᱦᱚᱸᱜᱼᱚ ᱱᱚᱝᱠᱟ ᱦᱩᱭᱩᱜ ᱠᱟᱱᱟ᱾ ᱟᱫᱚ ᱱᱚᱣᱟ ᱠᱚ ᱡᱤᱱᱤᱥ ᱪᱮᱫᱟᱜ ᱦᱩᱭᱩᱜ ᱠᱟᱱ ᱛᱟᱵᱚᱱᱟ, ᱚᱱᱟ ᱦᱚᱸᱵᱚᱱ ᱵᱩᱡᱷᱟᱹᱣᱟ᱾ ᱟᱪᱪᱷᱟ, ᱦᱚᱸᱜᱼᱚᱭ ᱡᱮ ᱟᱨᱦᱚᱸ ᱟᱭᱢᱟ ᱯᱩᱨᱠᱷᱟᱹ ᱵᱟᱵᱟ ᱢᱮᱱᱟᱜ ᱠᱚᱣᱟ ᱡᱮ ᱱᱚᱝᱠᱟ ᱡᱮ ᱯᱟᱭᱥᱟ ᱟᱭᱢᱟ ᱨᱚᱠᱚᱢ ᱠᱚ ᱠᱚᱭᱮᱫ ᱠᱚᱣᱟ, ᱵᱚᱞᱮ ᱱᱚᱰᱮ ᱱᱩᱱᱟᱹᱜ ᱫᱚᱦᱚᱭ ᱦᱩᱭᱩᱜᱼᱟ, ᱱᱚᱣᱟ ᱮᱢᱟᱱ ᱛᱮᱭᱟᱜ ᱢᱟᱱᱥᱤᱠ ᱮᱢᱟᱱ ᱨᱮ, ᱥᱮ ᱟᱢᱟᱜ ᱡᱟᱦᱟᱱᱟᱜ ᱠᱟᱹᱢᱤ ᱮᱢᱟᱱ ᱨᱮᱭᱟᱜ, ᱚᱲᱟᱜ ᱨᱮᱭᱟᱜ ᱥᱮ ᱢᱟᱹᱱᱤ ᱯᱩᱰᱟ ᱯᱩᱡᱟᱹ, ᱚᱱᱟᱨᱮ ᱯᱚᱭᱥᱟ ᱠᱚ ᱠᱚᱭᱮᱫ ᱠᱚᱣᱟ ᱟᱭᱢᱟ ᱰᱷᱮᱨ᱾ ᱚᱱᱟ ᱨᱮ ᱪᱮᱫ ᱮᱢ ᱢᱮᱱᱮᱫ ᱠᱟᱱᱟ? ᱚᱱᱟ ᱨᱮᱫᱚ ᱮᱱᱛᱮᱫ ᱩᱱᱟᱹᱜ ᱠᱚᱭ ᱨᱮᱱᱟᱜ ᱞᱮᱠ ᱫᱚ ᱵᱟᱝ ᱠᱟᱱᱟ᱾ ᱟᱫᱚ ᱱᱟᱪᱟᱨ ᱜᱮᱭᱟᱭ᱾ ᱱᱟᱪᱟᱨ ᱦᱚᱲ ᱴᱷᱮᱱ ᱫᱚ ᱱᱟᱪᱟᱨ ᱞᱮᱠᱟᱜᱮ ᱯᱩᱡᱟᱹᱭ ᱦᱩᱭᱩᱜᱼᱟ᱾ ᱪᱤᱠᱟᱹᱛᱮ ᱩᱱᱠᱩᱣᱟᱜ ᱡᱤᱣᱤ ᱵᱷᱟᱹᱞᱟᱹᱭᱚᱜᱼᱟ ᱟᱨ ᱩᱱᱠᱩ ᱫᱷᱚᱨᱚᱢ ᱠᱚ ᱧᱟᱢ, ᱡᱮᱢᱚᱱ ᱱᱚᱝᱠᱟ ᱜᱮ ᱟᱵᱚᱣᱟᱜ ᱟᱹᱨᱤᱪᱟᱹᱞᱤ ᱞᱟᱭᱤᱱ ᱛᱮᱠᱚ ᱟᱹᱭᱩᱨᱚᱜ ᱡᱮᱢᱚᱱ᱾ ᱟᱪᱪᱷᱟ, ᱦᱚᱸᱜᱼᱚᱭ ᱡᱮ ᱯᱚᱭᱥᱟ ᱠᱚ ᱠᱚᱠᱚᱭ ᱠᱟᱱᱟ, ᱱᱚᱣᱟ ᱫᱚ ᱪᱮᱫ ᱱᱩᱠᱩ ᱵᱚᱸᱜᱟ ᱜᱮᱠᱚ ᱠᱚᱠᱚᱭ ᱠᱟᱱᱟ ᱥᱮ ᱵᱚᱸᱜᱟ ᱫᱚ ᱵᱟᱠᱚ ᱠᱚᱠᱚᱭ ᱠᱟᱱᱟ, ᱩᱱᱠᱩ ᱜᱩᱨᱩ ᱯᱩᱨᱠᱷᱟᱹ ᱠᱚ ᱠᱚᱠᱚᱭ ᱠᱟᱱᱟ᱾ ᱦᱮᱸ᱾ ᱩᱱᱠᱩ ᱫᱚ ᱞᱟᱹᱞᱪᱤ ᱜᱩᱨᱩ ᱠᱟᱱᱟ ᱠᱚ᱾ ᱦᱮᱸ᱾ ᱴᱟᱠᱟ ᱯᱚᱭᱥᱟ ᱨᱮᱱ ᱞᱟᱹᱞᱪᱤ ᱜᱩᱨᱩ ᱠᱟᱱᱟ ᱠᱚ᱾ ᱦᱮᱸ᱾ ᱱᱚᱜᱼᱚᱭ ᱱᱚᱝᱠᱟ᱾ ᱛᱚᱵᱮ ᱦᱚᱸᱜᱼᱚᱭ ᱱᱩᱭ ᱴᱷᱮᱡ ᱠᱷᱚᱡ ᱱᱚᱣᱟ ᱟᱭᱢᱟ ᱠᱟᱛᱷᱟ ᱯᱮ ᱟᱸᱡᱚᱢ ᱠᱮᱫᱟ᱾ ᱟᱨᱦᱚᱸ ᱱᱩᱭ ᱥᱮᱫ ᱤᱧ ᱠᱩᱞᱤᱭᱮᱭᱟ ᱟᱨᱦᱚᱸ᱾ ᱟᱪᱪᱷᱟ, ᱦᱚᱸᱜᱼᱚᱭ ᱡᱮ ᱱᱤᱛᱚᱜ ᱥᱟᱱᱛᱟᱞ ᱥᱚᱢᱟᱡᱽ ᱨᱮᱭᱟᱜ ᱪᱮᱫ ᱞᱮᱠᱟ ᱯᱨᱚᱵᱷᱟᱣ ᱮᱴᱟᱜ ᱥᱚᱢᱟᱡᱽ ᱥᱮᱫ ᱪᱟᱞᱟᱜ ᱠᱟᱱᱟ ᱥᱮ ᱪᱮᱫ ᱞᱮᱠᱟ ᱱᱚᱣᱟ ᱨᱮᱢ ᱵᱩᱡᱷᱟᱹᱣ ᱮᱫᱟ ᱱᱤᱛᱚᱜ? ᱠᱟᱛᱷᱟ ᱫᱚ ᱱᱤᱛᱚᱜ ᱫᱚ ᱵᱩᱡᱷᱟᱹᱜ ᱠᱟᱱᱟ, ᱟᱵᱚᱣᱟᱜ ᱥᱟᱱᱛᱟᱲ ᱥᱚᱢᱟᱡᱽ ᱵᱟᱹᱭ ᱵᱟᱹᱭ ᱛᱮ ᱟᱫᱚᱜ ᱞᱮᱠᱟ᱾ ᱦᱮᱸ, ᱟᱭᱢᱟ ᱜᱩᱨᱩ ᱠᱚ ᱛᱮᱭᱟᱨᱚᱜ ᱠᱟᱱᱟ᱾ ᱟᱭᱢᱟ ᱜᱩᱨᱩ ᱠᱚ ᱛᱮᱭᱟᱨᱚᱜ ᱠᱟᱱᱟ ᱟᱨ ᱟᱭᱢᱟ ᱜᱩᱨᱩ ᱚᱠᱚᱭ ᱦᱟᱱᱠᱟ, ᱚᱠᱚᱭ ᱦᱟᱱᱛᱮ ᱱᱟᱛᱮ ᱠᱚ ᱟᱹᱭᱩᱨᱮᱫ ᱠᱚᱣᱟ᱾ ᱦᱟᱱᱛᱮ ᱱᱟᱛᱮ ᱠᱚ ᱟᱹᱭᱩᱨᱮᱫ᱾ ᱟᱫᱚ ᱚᱱᱟᱛᱮ ᱱᱤᱭᱚᱢ ᱫᱚ ᱱᱚᱣᱟ ᱠᱟᱱᱟ, ᱜᱩᱨᱩ ᱡᱟᱦᱟᱸ ᱞᱮᱠᱟᱱ ᱜᱩᱨᱩ ᱜᱮᱢ ᱵᱮᱱᱟᱜ ᱠᱟᱱ, ᱢᱮᱱᱠᱷᱟᱱ ᱚᱠᱟ ᱥᱚᱢᱟᱡᱽ ᱨᱮᱱ ᱠᱟᱱᱟᱢ, ᱥᱚᱢᱟᱡᱽ ᱫᱚ ᱥᱚᱢᱟᱡᱽ ᱠᱟᱱ ᱛᱟᱢᱟ᱾ ᱦᱮᱸ, ᱚᱱᱟ ᱥᱚᱢᱟᱡᱽ ᱫᱚ ᱵᱟᱝ ᱟᱫ ᱟᱨ ᱵᱟᱝ ᱵᱟᱹᱜᱤᱭᱟᱜ ᱡᱟᱹᱨᱩᱲ᱾ ᱟᱨ ᱵᱟᱝᱠᱷᱟᱱ ᱱᱚᱝᱠᱟ ᱱᱚᱝᱠᱟ ᱛᱟᱨᱟᱜ ᱵᱤᱨᱟᱹᱜ ᱞᱮᱱᱠᱷᱟᱱ ᱦᱟᱱᱟᱴᱟᱜ ᱦᱚᱸ ᱵᱟᱝ ᱥᱟᱠᱥᱮᱥᱚᱜᱼᱟ, ᱱᱚᱣᱟ ᱦᱚᱸ ᱵᱟᱝ, ᱚᱠᱟᱴᱟᱜ ᱜᱮ ᱵᱟᱝ᱾ ᱦᱮᱸ᱾ ᱟᱫᱚ ᱚᱱᱟᱛᱮ ᱢᱤᱫᱴᱮᱡ ᱚᱠᱟ ᱠᱟᱱᱟ ᱟᱹᱫ ᱦᱤᱞᱳᱜ ᱨᱮᱭᱟᱜ, ᱚᱱᱟ ᱫᱚ ᱚᱱᱟ ᱜᱮ ᱠᱟᱱᱟ᱾ ᱡᱮᱞᱮᱠᱟ ᱵᱟᱯᱞᱟ ᱵᱤᱦᱟᱹ ᱥᱮ ᱮᱢᱟᱱ, ᱵᱚᱞᱮ ᱱᱚᱣᱟ ᱠᱚᱫᱚ ᱵᱟᱯᱞᱟ ᱪᱮᱫ ᱞᱮᱠᱟ? ᱵᱤᱦᱟᱹ, ᱵᱟᱦᱟ, ᱥᱚᱨᱦᱟᱭ, ᱚᱠᱟ ᱞᱮᱠᱟ ᱢᱮᱱᱟᱜᱼᱟ ᱡᱚᱛᱚ ᱜᱮ ᱟᱨ ᱟᱵᱚᱣᱟᱜ ᱪᱟᱞᱟᱣ ᱟᱹᱜᱩ ᱟᱠᱟᱱᱟ᱾ ᱵᱚᱞᱮ ᱱᱚᱣᱟ ᱟᱹᱨᱤᱪᱟᱹᱞᱤ ᱫᱚ ᱦᱮᱸ, ᱴᱷᱤᱠ ᱜᱮᱭᱟ, ᱡᱚᱜᱟᱣ ᱟᱹᱜᱩᱭ ᱦᱩᱭᱩᱜᱼᱟ ᱥᱮ ᱱᱚᱣᱟ ᱞᱮᱠᱟ ᱪᱟᱞᱟᱜ ᱦᱩᱭᱩᱜᱼᱟ? ᱦᱮᱸ, ᱚᱱᱟ ᱞᱮᱠᱟ, ᱚᱱᱟ ᱫᱚ ᱡᱚᱜᱟᱣ ᱤᱫᱤ ᱦᱩᱭᱩᱜᱼᱟ, ᱡᱮᱢᱚᱱ ᱚᱱᱟ ᱫᱚ ᱟᱞᱚ ᱟᱫᱚᱜ᱾ ᱟᱫᱚ ᱟᱞᱚ ᱟᱫᱚᱜ ᱛᱟᱵᱚᱱ᱾ ᱦᱮᱸ᱾ ᱟᱨ ᱚᱱᱟ ᱡᱩᱫᱤ ᱟᱫ ᱮᱱᱟ ᱢᱮᱱᱠᱷᱟᱱ, ᱦᱮᱸ, ᱛᱤᱦᱤᱧ ᱫᱚ ᱦᱚᱲ ᱦᱚᱯᱚᱱ ᱟᱵᱚ ᱦᱚᱸᱵᱚ ᱟᱫ ᱪᱟᱵᱟᱜᱼᱟ᱾ ᱦᱮᱸ᱾ ᱟᱨ ᱚᱠᱟ ᱥᱮᱫ ᱜᱮ ᱵᱟᱝ ᱫᱚ ᱥᱚᱨᱠᱟᱨᱮ ᱞᱮᱠᱷᱟ ᱧᱟᱢ ᱵᱚᱱ, ᱵᱟᱝ ᱫᱚ ᱪᱮᱫ ᱞᱮᱠᱟ᱾ ᱦᱮᱸ᱾ ᱪᱮᱫ ᱨᱮᱜᱮ ᱢᱟᱱᱭᱚᱛᱟ ᱵᱟᱭ ᱮᱢᱟ ᱵᱚᱱᱟ᱾ ᱦᱮᱸ᱾ ᱟᱨ ᱚᱱᱟ ᱢᱮᱱᱟᱜ ᱛᱮ ᱟᱵᱚᱣᱟᱜ ᱱᱚᱰᱮ ᱟᱵᱚ ᱢᱟᱱᱭᱟᱛᱟ ᱵᱚ ᱧᱟᱢᱮᱫ ᱠᱟᱱᱟ᱾ ᱟᱨ ᱵᱟᱝᱠᱷᱟᱡ ᱫᱚ ᱪᱮᱫ ᱦᱚᱸ ᱪᱮᱫ ᱚᱠᱟ ᱥᱮᱫ ᱨᱮᱱ ᱜᱮ ᱵᱟᱵᱚ ᱦᱩᱭᱩᱜ ᱠᱟᱱᱟ᱾ ᱟᱵᱚ ᱫᱚ ᱵᱤᱨ ᱡᱟᱱᱣᱟᱨ ᱞᱮᱠᱟ᱾ ᱛᱮᱦᱮᱧ ᱱᱚᱰᱮ, ᱜᱟᱯᱟ ᱦᱟᱸᱰᱮ, ᱢᱮᱭᱟᱝ ᱦᱟᱸᱰᱮ᱾ ᱚᱱᱠᱟ ᱜᱮ᱾ ᱢᱮᱱᱠᱷᱟᱱ ᱢᱤᱫ ᱵᱟᱨ ᱦᱚᱲ ᱱᱚᱣᱟ ᱠᱚ ᱢᱮᱱᱫᱟ ᱡᱮ ᱯᱩᱨᱠᱷᱟᱹ ᱦᱚᱲ ᱫᱚ RSS ᱨᱮᱱ ᱢᱤᱫ ᱫᱟᱞᱟᱞ ᱞᱮᱠᱟ ᱦᱚᱸ ᱠᱟᱱᱟ ᱠᱚ, ᱱᱚᱣᱟ ᱠᱟᱛᱷᱟ ᱠᱚ ᱢᱮᱱ ᱠᱟᱱᱟ᱾ ᱵᱟᱝ, ᱚᱱᱟ ᱥᱚᱸᱜᱮ ᱦᱚᱸ ᱵᱟᱝ ᱢᱤᱞᱟᱹᱜ ᱠᱟᱱᱟ, ᱵᱟᱝ ᱪᱟᱞᱟᱜ᱾ RSS ᱨᱮᱭᱟᱜ ᱢᱟᱱᱮ ᱫᱚ ᱪᱮᱫ ᱠᱟᱱᱟ? ᱵᱚᱞᱮ ᱩᱱᱠᱩ ᱞᱮᱠᱟ ᱠᱟᱱᱟ ᱠᱚ, ᱩᱱᱠᱩ ᱨᱮᱱ ᱫᱟᱞᱟᱞ ᱠᱟᱱᱟ ᱠᱚ᱾ ᱩᱱᱠᱩ ᱥᱚᱸᱜᱮ ᱫᱚ ᱪᱮᱫ ᱢᱤᱞᱟᱹᱜ ᱠᱟᱱᱟ? ᱚᱠᱟᱴᱟᱜ ᱰᱚᱵᱚᱜ ᱥᱮᱵᱟ ᱢᱤᱞᱟᱹᱜ ᱠᱟᱱᱟ, ᱥᱮ ᱨᱚᱲ ᱞᱟᱸᱫᱟ ᱢᱤᱞᱟᱹᱜ ᱠᱟᱱᱟ, ᱥᱮ ᱢᱚᱱᱛᱚᱨ ᱡᱚᱱᱛᱚᱨ ᱢᱤᱞᱟᱹᱜ ᱠᱟᱱᱟ, ᱥᱮ ᱪᱮᱫ ᱢᱤᱞᱟᱹᱜ ᱠᱟᱱᱟ? ᱦᱮᱸ? ᱵᱟᱝ ᱢᱤᱞᱟᱹᱜ ᱠᱟᱱᱟ ᱩᱱᱠᱩ ᱥᱚᱸᱜᱮ᱾ ᱩᱱᱠᱩ ᱫᱚ ᱪᱮᱫ ᱠᱟᱱᱟ? ᱠᱚᱢᱚᱞ ᱯᱷᱩᱞ, ᱵᱟᱝ? ᱦᱮᱸ᱾ ᱟᱫᱚ ᱠᱚᱢᱚᱞ ᱯᱷᱩᱞ ᱨᱮᱭᱟᱜ ᱫᱚ ᱪᱮᱫ ᱠᱟᱱᱟ? ᱡᱮ ᱱᱚᱣᱟ ᱥᱚᱸᱜᱮ ᱢᱤᱞᱟᱹᱜ ᱠᱟᱱᱟ ᱱᱚᱣᱟ ᱨᱟᱢ ᱨᱚᱲ? ᱦᱮᱸ᱾ ᱥᱮ ᱪᱮᱫ ᱞᱮᱠᱟ ᱢᱚᱱᱛᱚᱨ ᱱᱚᱣᱟ ᱨᱟᱢ ᱨᱚᱲ ᱨᱮ ᱢᱮᱱᱟᱜᱼᱟ, ᱨᱟᱢ ᱤᱭᱟᱹᱨᱮ ᱪᱮᱫ ᱞᱮᱠᱟ ᱢᱚᱱᱛᱚᱨ ᱢᱮᱱᱟᱜᱼᱟ, ᱚᱱᱠᱟ ᱢᱮᱱᱟᱜᱼᱟ? ᱩᱱᱠᱩ ᱥᱚᱸᱜᱮ ᱡᱩᱨᱤᱜ ᱠᱟᱱᱟ, ᱚᱱᱟᱛᱮ ᱚᱱᱟ ᱨᱮᱱ ᱫᱚ, ᱚᱱᱟ ᱨᱮᱱ ᱠᱟᱱᱟ ᱠᱚ᱾ ᱦᱮᱸ᱾ ᱚᱱᱟᱛᱮ ᱩᱱᱠᱩ ᱨᱮᱱ ᱫᱚᱠᱚ ᱵᱟᱝ ᱠᱟᱱᱟ᱾ ᱥᱟᱱᱛᱷᱟᱞ ᱫᱚ ᱚᱠᱚᱭ ᱠᱟᱱᱟ ᱠᱚ? ᱥᱟᱱᱛᱷᱟᱞ ᱫᱚ ᱥᱟᱱᱛᱷᱟᱞ ᱠᱟᱱ ᱜᱮᱭᱟ᱾ ᱦᱮᱸ᱾ ᱟᱫᱚ ᱱᱩᱠᱩ ᱢᱤᱫ ᱵᱟᱨ ᱵᱟᱵᱲᱮ ᱚᱠᱚᱭ ᱢᱮᱱᱟᱜ ᱠᱚᱣᱟ, ᱢᱤᱫᱴᱮᱡ ᱯᱟᱸᱰᱮ ᱡᱤ ᱢᱮᱱᱟᱭᱟ, ᱱᱩᱭᱮ ᱢᱤᱛᱟᱹᱧ ᱠᱟᱱᱟ ᱡᱮ ᱥᱟᱱᱛᱟᱞ ᱫᱚᱠᱚ ᱚᱠᱚᱭ ᱠᱚ ᱯᱩᱡᱟᱹ ᱯᱟᱴᱮᱜ ᱠᱟᱱ, ᱱᱩᱠᱩ ᱫᱚᱠᱚ ᱦᱤᱱᱫᱩ ᱠᱟᱱᱟ, ᱱᱚᱣᱟ ᱠᱟᱛᱷᱟᱭ ᱢᱤᱛᱟᱹᱧ ᱠᱟᱱᱟ᱾ ᱦᱤᱱᱫᱩ ᱫᱚ ᱵᱟᱝ ᱠᱟᱱᱟ ᱠᱚ, ᱩᱱᱠᱩ ᱫᱚ ᱥᱟᱱᱛᱷᱟᱞ ᱫᱚ ᱥᱟᱱᱛᱷᱟᱞ ᱠᱟᱱᱟ ᱠᱚ᱾ ᱛᱮᱦᱮᱧ ᱟᱵᱚᱣᱟᱜ ᱡᱟᱹᱛᱤ ᱯᱨᱚᱢᱟᱱ ᱯᱚᱛᱨᱚ ᱥᱮ ᱟᱭ ᱯᱨᱚᱢᱟᱱ ᱯᱚᱛᱨᱚ ᱥᱮ ᱱᱤᱣᱟᱥᱤ ᱯᱨᱚᱢᱟᱱ ᱯᱚᱛᱨᱚ ᱵᱮᱱᱟᱜ ᱠᱟᱱᱟ ᱪᱮᱫ ᱢᱮᱱᱛᱮ? ᱥᱟᱱᱛᱷᱟᱞ ᱢᱮᱱᱛᱮ᱾ ᱥᱟᱱᱛᱟᱞ ᱢᱮᱱᱛᱮ᱾ ᱥᱮ ᱦᱤᱱᱫᱩ ᱢᱮᱱᱛᱮ? ᱟᱪᱪᱷᱟ, ᱟᱨᱦᱚᱸ ᱱᱚᱣᱟ ᱠᱚ ᱢᱮᱱᱮᱫ ᱠᱟᱱᱟ ᱟᱫᱚᱢ ᱦᱚᱲ ᱫᱚ ᱡᱮ ᱥᱚᱱᱟᱛᱚᱱ ᱫᱷᱚᱨᱚᱢ, ᱥᱚᱱᱟᱛᱚᱱ ᱫᱷᱚᱨᱚᱢ ᱠᱟᱱᱟ ᱥᱟᱱᱛᱟᱞᱟᱜ? ᱱᱚᱣᱟ ᱥᱚᱱᱟᱛᱚᱱ ᱫᱷᱚᱨᱚᱢ ᱫᱚ ᱡᱚᱛᱚ ᱫᱷᱚᱨᱚᱢ ᱨᱮᱭᱟᱜ ᱠᱟᱱᱟ᱾ ᱦᱮᱸ᱾ ᱪᱟᱦᱮ ᱫᱚ ᱥᱟᱱᱛᱟᱞ ᱠᱟᱱᱮ ᱥᱮ ᱦᱤᱱᱫᱩ ᱠᱟᱱ, ᱚᱱᱟ ᱠᱚ ᱵᱤᱪ ᱨᱮ ᱡᱮᱭᱥᱮ ᱫᱷᱚᱨᱚᱢ ᱩᱰᱩᱠ ᱟᱠᱟᱱᱟ, ᱡᱟᱭᱤᱱ ᱫᱷᱚᱨᱚᱢ, ᱦᱮᱸ᱾ ᱦᱮᱸ, ᱥᱤᱠᱷ, ᱦᱮᱸ᱾ ᱱᱚᱣᱟ ᱠᱚᱫᱚ ᱚᱠᱟ ᱠᱟᱱᱟ? ᱚᱱᱟ ᱠᱤᱱ ᱫᱷᱚᱨᱚᱢ ᱠᱷᱚᱡ ᱜᱮ ᱩᱰᱩᱠᱟᱜ ᱠᱟᱱᱟ᱾ ᱦᱮᱸ᱾ ᱟᱪᱪᱷᱟ᱾ ᱟᱫᱚ ᱱᱚᱜᱼᱚᱭ ᱡᱮ ᱟᱨᱦᱚᱸ ᱱᱤᱛᱚᱜ ᱢᱤᱫᱴᱮᱡ ᱟᱞᱟᱜᱽ ᱫᱷᱚᱨᱚᱢ ᱠᱳᱰ ᱦᱩᱭᱩᱜ ᱡᱟᱹᱨᱩᱲ ᱵᱚᱞᱮ, ᱱᱚᱰᱮ ᱱᱚᱣᱟ ᱨᱮᱭᱟᱜ ᱰᱤᱢᱟᱱᱰ ᱪᱟᱞᱟᱜ ᱠᱟᱱᱟ᱾ ᱟᱨ ᱱᱚᱣᱟ ᱨᱮ ᱡᱮᱞᱮᱠᱟ ᱦᱤᱱᱫᱩ ᱫᱷᱚᱨᱚᱢ ᱠᱳᱰ ᱢᱮᱱᱟᱜᱼᱟ, ᱱᱩᱠᱩ ᱠᱷᱨᱤᱥᱴᱟᱱ ᱫᱷᱚᱨᱚᱢ ᱠᱳᱰ ᱢᱮᱱᱟᱜᱼᱟ, ᱢᱩᱥᱞᱤᱢ, ᱟᱨ ᱥᱟᱶᱛᱮ ᱱᱩᱠᱩ ᱵᱟᱹᱫᱽ ᱮᱢᱟᱱ᱾ ᱢᱮᱱᱠᱷᱟᱱ ᱱᱚᱝᱠᱟ ᱜᱮ ᱢᱤᱫ ᱥᱟᱱᱛᱟᱞ ᱥᱮ ᱟᱹᱫᱤᱵᱟᱹᱥᱤ, ᱢᱟᱱᱮ ᱡᱚᱛᱚ ᱱᱚᱰᱮ ᱛᱤᱱᱟᱹᱜ ᱢᱮᱱᱟᱜ ᱠᱚᱣᱟ, ᱢᱤᱞᱟᱹᱣ ᱠᱟᱛᱮᱫ ᱦᱳ, ᱢᱩᱱᱰᱟ, ᱠᱷᱟᱲᱭᱟ ᱮᱢᱟᱱ, ᱱᱚᱣᱟ ᱠᱚ ᱢᱤᱞᱟᱹᱣ ᱠᱟᱛᱮᱫ ᱢᱤᱫᱴᱮᱡ ᱫᱷᱚᱨᱚᱢ ᱠᱳᱰ ᱦᱩᱭᱩᱜ ᱡᱟᱹᱨᱩᱲ, ᱱᱚᱣᱟ ᱠᱟᱛᱷᱟ ᱦᱚᱸᱠᱚ ᱢᱮᱱᱮᱫ ᱠᱟᱱᱟ᱾ ᱟᱫᱚ ᱱᱚᱣᱟ ᱨᱮᱢᱟ ᱟᱫᱚᱢ ᱦᱚᱲ ᱢᱟᱠᱚ ᱢᱮᱱᱮᱫ ᱠᱟᱱᱟ ᱥᱟᱨᱱᱟ ᱫᱷᱚᱨᱚᱢ᱾ ᱟᱫᱚ ᱱᱚᱣᱟ ᱨᱮᱫᱚ ᱪᱮᱫ ᱞᱮᱠᱟ ᱥᱟᱨᱱᱟ? ᱟᱪᱪᱷᱟ, ᱥᱟᱨᱱᱟ ᱫᱷᱚᱨᱚᱢ ᱨᱮᱭᱟᱜ ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱟᱨᱱᱟ ᱫᱷᱚᱨᱚᱢ ᱫᱚ ᱛᱤᱥ ᱠᱷᱚᱱ ᱡᱟᱱᱟᱢ ᱟᱠᱟᱱᱟ? ᱵᱚᱞᱮ ᱚᱱᱟ ᱧᱩᱛᱩᱢ ᱛᱤᱥ ᱠᱷᱚᱱ ᱨᱚᱲ ᱦᱮᱡ ᱟᱠᱟᱱᱟ? ᱥᱟᱨᱱᱟ ᱫᱷᱚᱨᱚᱢ ᱫᱚ ᱯᱟᱥᱮᱡ ᱥᱮᱫᱟᱭ ᱠᱷᱚᱡ ᱫᱚ ᱵᱟᱝ ᱤᱭᱟᱹ ᱠᱟᱱᱟ᱾ ᱨᱚᱲ ᱜᱮ ᱛᱷᱚᱨ ᱵᱟᱹᱧ ᱟᱸᱡᱚᱢ ᱟᱠᱟᱫ ᱛᱟᱦᱮᱸᱜᱼᱟ ᱡᱮ ᱪᱮᱫᱟᱜ ᱤᱧ ᱦᱚᱸ ᱦᱚᱸᱜᱼᱚᱭ ᱛᱤᱦᱤᱧ ᱟᱭᱢᱟ ᱡᱩᱜᱽ ᱤᱧ ᱧᱮᱞ ᱠᱮᱫᱟ᱾ ᱦᱮᱸ᱾ ᱟᱨ ᱟᱭᱢᱟ ᱡᱩᱜᱽ ᱨᱮᱱ ᱜᱩᱨᱩ ᱥᱚᱸᱜᱮ ᱫᱩᱲᱩᱵ ᱧᱟᱯᱟᱢ ᱠᱟᱱᱟ, ᱚᱠᱚᱭ ᱫᱚ ᱦᱟᱱᱟ ᱨᱮᱠᱚᱨᱰ ᱥᱮᱴᱮᱞᱢᱮᱱᱴ ᱠᱚ ᱧᱮᱞ ᱞᱮᱫᱟ᱾ ᱦᱮᱸ᱾ ᱩᱱᱠᱩ ᱠᱚ ᱜᱩᱨᱩ ᱥᱚᱸᱜᱮᱧ ᱫᱩᱲᱩᱵ ᱧᱟᱯᱟᱢ ᱠᱟᱱᱟ᱾ ᱦᱮᱸ᱾ ᱩᱱᱠᱩ ᱠᱚᱦᱚᱸ ᱵᱟᱠᱚ ᱞᱟᱹᱭ ᱟᱹᱜᱩ ᱟᱠᱟᱫᱟ᱾ ᱦᱮᱸ᱾ ᱚᱠᱚᱭ ᱫᱚ ᱵᱷᱟᱹᱴᱤ ᱠᱚ ᱡᱮᱨᱮᱫ ᱞᱮᱫᱟ᱾ ᱦᱮᱸ᱾ ᱩᱱᱠᱩ ᱠᱚ ᱦᱚᱲ ᱥᱚᱸᱜᱮᱧ ᱫᱩᱲᱩᱵ ᱧᱟᱯᱟᱢ ᱟᱠᱟᱱᱟ᱾ ᱦᱮᱸ᱾ ᱩᱱᱠᱩ ᱦᱚᱸ ᱵᱟᱠᱚ ᱞᱟᱹᱭ ᱛᱟᱞᱟᱣ ᱟᱠᱟᱫᱟ᱾ ᱟᱨ ᱛᱤᱦᱤᱧ ᱟᱫᱚ ᱤᱧ ᱦᱚᱧ ᱦᱩᱫᱤᱥ ᱠᱟᱱᱟ, ᱥᱚᱨᱱᱟ ᱫᱚ ᱚᱠᱟ ᱠᱷᱚᱡ? ᱦᱮᱸ᱾ ᱟᱫᱚ ᱛᱤᱥ ᱨᱮ ᱥᱚᱨᱱᱟ ᱦᱳᱲᱳ ᱵᱟᱝ ᱛᱟᱦᱮᱸ ᱠᱟᱱᱟ? ᱦᱮᱸ᱾ ᱦᱮᱸ᱾ ᱟᱫᱚ ᱞᱟᱦᱟ ᱛᱮᱫᱚ ᱚᱱᱮ ᱯᱩᱴᱷᱤᱭᱟᱹ ᱠᱚ ᱪᱮᱫ ᱪᱮᱫ ᱠᱚᱪᱚ ᱦᱟᱱᱟ ᱱᱟᱣᱟ ᱡᱷᱤᱸᱜᱟᱹ ᱥᱟᱹᱞ ᱠᱚ ᱛᱟᱦᱮᱸ ᱠᱟᱱᱟ, ᱚᱱᱠᱟ ᱠᱟᱨᱦᱟᱱᱤ ᱵᱷᱟᱹᱫᱟᱹᱭ ᱠᱚ, ᱚᱱᱟ ᱦᱳᱲᱳ ᱛᱟᱦᱮᱸ ᱠᱟᱱᱟ ᱞᱟᱹᱴᱩ ᱦᱳᱲᱳ᱾ ᱦᱮᱸ᱾ ᱩᱱ ᱡᱚᱠᱷᱟᱡ ᱚᱱᱟ ᱦᱳᱲᱳ ᱪᱟᱵᱟᱭᱮᱱᱟ, ᱥᱚᱨᱱᱟ ᱦᱳᱲᱳ ᱚᱠᱟ ᱠᱷᱚᱡ ᱪᱚ ᱦᱮᱡ ᱮᱱᱟ᱾ ᱥᱚᱨᱱᱟ ᱦᱳᱲᱳ ᱦᱮᱡ ᱛᱟᱭᱚᱢ ᱜᱮ ᱦᱚᱸᱜᱼᱚ ᱱᱚᱣᱟ ᱥᱚᱨᱱᱟ ᱫᱷᱚᱨᱚᱢ ᱦᱚᱸ ᱦᱮᱡ ᱮᱱᱟ᱾ ᱦᱮᱸ᱾ ᱟᱫᱚ ᱚᱱᱟ ᱥᱚᱨᱱᱟ ᱫᱷᱚᱨᱚᱢ ᱨᱮᱭᱟᱜ ᱢᱟᱱᱮ ᱛᱮᱫ ᱫᱚ ᱪᱮᱫ ᱠᱟᱱᱟ? ᱟᱨ ᱱᱚᱛᱮ ᱟᱨᱦᱚᱸ ᱱᱩᱠᱩ ᱚᱠᱚᱭ ᱯᱚᱥᱪᱤᱢ ᱵᱟᱝᱞᱟ ᱱᱟᱠᱷᱟ ᱨᱮᱱ ᱠᱟᱱᱟ ᱠᱚ, ᱱᱩᱠᱩ ᱫᱚ ᱟᱨᱦᱚᱸ ᱥᱟᱹᱨᱤ ᱫᱷᱚᱨᱚᱢ ᱢᱮᱱᱛᱮ ᱠᱚ ᱢᱮᱱᱫᱟ, ᱡᱮ ᱥᱟᱱᱛᱟᱞᱟᱜ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱫᱚ ᱪᱮᱫ ᱞᱮᱠᱟ? ᱱᱚᱣᱟ ᱜᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱟᱢ ᱡᱩᱫᱤᱢ ᱵᱟᱰᱟᱭ ᱠᱷᱟᱡ ᱱᱚᱣᱟ ᱨᱮᱭᱟᱜ ᱟᱢ ᱞᱟᱹᱭ ᱫᱟᱲᱮᱭᱟᱜᱼᱟ᱾ ᱥᱟᱹᱨᱤ ᱫᱷᱚᱨᱚᱢ, ᱚᱱᱟ ᱦᱚᱸ ᱧᱩᱛᱩᱢ ᱵᱟᱹᱧ ᱟᱸᱡᱚᱢ᱾ ᱦᱮᱸ᱾ ᱛᱤᱦᱤᱧ ᱟᱸᱡᱚᱢ ᱮᱫᱟ ᱥᱟᱹᱨᱤ ᱫᱷᱚᱨᱚᱢ᱾ ᱟᱨ ᱛᱚᱵᱮ ᱚᱠᱟᱴᱟᱜ ᱫᱚ ᱮᱲᱮ ᱫᱷᱚᱨᱚᱢ? ᱦᱮᱸ᱾ ᱚᱱᱟ ᱵᱟᱨᱭᱟ ᱜᱮᱭᱟ ᱛᱷᱚᱨ᱾ ᱦᱮᱸ᱾ ᱯᱷᱚᱨᱢᱩᱞᱟ ᱫᱚ ᱥᱟᱹᱨᱤ ᱟᱨ ᱮᱲᱮ᱾ ᱦᱮᱸ, ᱚᱱᱟ ᱨᱮᱭᱟᱜ ᱩᱞᱴᱟᱹᱣ ᱮᱲᱮ᱾ ᱮᱲᱮ᱾ ᱟᱨ ᱢᱤᱫᱴᱮᱡ ᱥᱟᱹᱨᱤ᱾ ᱟᱫᱚ ᱚᱠᱟ ᱫᱚ ᱫᱷᱚᱨᱚᱢ ᱫᱚ ᱱᱚᱣᱟ ᱠᱟᱱᱟ, ᱚᱠᱟ ᱫᱚ ᱟᱵᱚᱨᱮᱱ ᱟᱹᱫ ᱦᱟᱯᱲᱟᱢ ᱠᱚ ᱡᱚᱜᱟᱣ ᱟᱠᱟᱫ, ᱟᱹᱜᱩ ᱟᱠᱟᱫ᱾ ᱦᱮᱸ᱾ ᱦᱮᱸ᱾ ᱤᱱᱟᱹᱠᱤᱱ ᱠᱟᱱ ᱜᱮᱭᱟ ᱫᱷᱚᱨᱚᱢ᱾ ᱦᱮᱸ᱾ ᱱᱩᱠᱩ ᱚᱠᱚᱭ ᱫᱚ ᱵᱚᱱ ᱢᱮᱛᱟ ᱠᱚ ᱠᱟᱱ ᱥᱟᱹᱫᱷᱩ ᱫᱷᱚᱨᱚᱢ᱾ ᱦᱮᱸ᱾ ᱥᱮ ᱥᱟᱯᱷᱟ ᱫᱷᱚᱨᱚᱢ᱾ ᱦᱮᱸ᱾ ᱩᱱᱠᱩ ᱫᱚ ᱦᱟᱱᱮ ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱥᱚᱸᱜᱮ ᱡᱚᱲᱟᱣ ᱢᱮᱱᱟᱜ᱾ ᱦᱮᱸ᱾ ᱟᱨ ᱱᱩᱠᱩ ᱥᱟᱹᱨᱤ ᱫᱷᱚᱨᱚᱢ ᱫᱚ ᱪᱮᱫ ᱥᱚᱸᱜᱮ ᱡᱚᱲᱟᱣ ᱢᱮᱱᱟᱜ? ᱟᱫᱚ ᱢᱤᱫ ᱞᱮᱠᱟᱛᱮ ᱥᱟᱹᱫᱷᱩ ᱫᱷᱚᱨᱚᱢ ᱦᱚᱸ ᱨᱚᱲ ᱫᱚ ᱱᱚᱣᱟ ᱴᱷᱤᱠ ᱞᱮᱠᱟ ᱵᱟᱝ ᱵᱩᱡᱷᱟᱹᱜ ᱠᱟᱱᱟ᱾ ᱥᱮ ᱪᱮᱫ ᱞᱮᱠᱟᱢ ᱢᱮᱱᱮᱫ ᱠᱟᱱᱟ? ᱦᱮᱸ, ᱴᱷᱤᱠ ᱞᱮᱠᱟ ᱵᱟᱝ ᱵᱩᱡᱷᱟᱹᱜ ᱠᱟᱱᱟ᱾ ᱟᱫᱚ ᱢᱮᱱᱠᱷᱟᱱ ᱠᱚ ᱢᱟᱱᱟᱣ ᱟᱹᱜᱩ ᱟᱠᱟᱫᱟ᱾ ᱦᱮᱸ᱾ ᱢᱟᱱᱟᱣ ᱪᱮᱫᱟᱜ ᱠᱚ ᱢᱟᱱᱟᱣ ᱟᱠᱟᱫᱟ? ᱛᱤᱱᱨᱮ ᱟᱵᱚᱨᱮᱱ, ᱟᱨ ᱱᱚᱣᱟ ᱫᱚ ᱪᱟᱸᱫᱚ ᱵᱟᱵᱟᱣᱟᱜ ᱞᱤᱞᱟᱹ ᱠᱟᱱᱟ, ᱯᱨᱟᱠᱨᱤᱛᱤᱠ ᱫᱮᱱ ᱠᱟᱱᱟ᱾ ᱦᱮᱸ᱾ ᱦᱮᱸ, ᱚᱱᱟ ᱫᱮᱱ ᱠᱷᱚᱡ ᱜᱮ ᱩᱰᱩᱠ ᱟᱠᱟᱱᱟ ᱱᱚᱜᱼᱚᱭ ᱚᱠᱚᱭ ᱫᱚᱵᱚ ᱢᱮᱱᱫᱟ ᱥᱟᱹᱫᱷᱩ ᱥᱮ ᱥᱟᱯᱷᱟ ᱫᱷᱚᱨᱚᱢ᱾ ᱦᱮᱸ᱾ ᱦᱮᱸ, ᱟᱨ ᱩᱱᱠᱩ ᱥᱟᱯᱷᱟ ᱫᱷᱚᱨᱚᱢ ᱦᱚᱲᱟᱜ ᱠᱷᱚᱡ ᱠᱟᱱ ᱜᱮᱭᱟ ᱵᱚᱞᱮ ᱚᱱᱟ ᱡᱤᱣ ᱦᱟᱛᱤᱭᱟ ᱫᱚ ᱢᱟᱱᱮ᱾ ᱦᱮᱸ᱾ ᱦᱮᱸ, ᱟᱫᱚ ᱟᱵᱚᱨᱮᱱ ᱱᱚᱣᱟ ᱠᱚ ᱧᱮᱞ ᱮᱫᱟ, ᱚᱠᱚᱭ ᱫᱚ ᱢᱮᱱᱫᱟ ᱴᱷᱤᱠ ᱜᱮᱭᱟ, ᱤᱧ ᱫᱷᱚᱨᱚᱢ ᱠᱟᱫᱟ, ᱤᱧ ᱵᱤᱫᱤᱱ ᱠᱟᱱ ᱜᱮᱭᱟ᱾ ᱦᱮᱸ᱾ ᱢᱮᱱᱠᱷᱟᱱ ᱟᱞᱮ ᱚᱲᱟᱜ ᱨᱮ, ᱦᱮᱸ, ᱵᱚᱸᱜᱟ ᱵᱩᱨᱩ, ᱥᱤᱢ, ᱥᱩᱠᱨᱤ, ᱢᱮᱨᱚᱢ, ᱵᱷᱤᱰᱤ, ᱫᱟᱲᱮ ᱯᱩᱡᱟᱹ ᱫᱚ ᱵᱟᱝ᱾ ᱦᱮᱸ᱾ ᱫᱟᱜ, ᱛᱚᱣᱟ, ᱵᱟᱦᱟ ᱥᱮ ᱪᱮᱫ ᱛᱮᱪᱚ ᱟᱭᱟᱜ ᱜᱷᱟᱨᱚᱸᱡᱽ ᱥᱩᱠ ᱟᱨ ᱥᱟᱱᱛᱤ ᱫᱚᱦᱚᱭᱟ᱾ ᱥᱩᱞᱩᱠ ᱨᱮᱭᱟᱜ ᱢᱤᱫ ᱥᱩᱞᱩᱠ ᱱᱤᱨᱟᱹᱭ᱾ ᱟᱫᱚ ᱱᱚᱣᱟ ᱫᱟᱜ ᱛᱚᱣᱟ ᱤᱭᱟᱹᱭ ᱠᱷᱟᱡ ᱢᱟ ᱟᱨᱦᱚᱸ ᱦᱤᱱᱫᱩ ᱥᱮᱫ ᱠᱚ ᱢᱮᱱᱫᱟ ᱡᱮ ᱦᱤᱱᱫᱩ ᱫᱷᱚᱨᱚᱢ᱾ ᱟᱪᱪᱷᱟ, ᱦᱤᱱᱫᱩ ᱪᱤᱠᱟᱹᱛᱮ ᱦᱩᱭᱩᱜᱼᱟ? ᱦᱮᱸ? ᱦᱤᱱᱫᱩ ᱢᱟ ᱩᱱᱠᱩ ᱢᱟ ᱦᱟᱱᱠᱩ ᱢᱮᱨᱚᱢ ᱛᱟᱠᱚ ᱠᱟᱹᱞᱤ ᱛᱷᱟᱱ ᱫᱮᱵᱤ ᱛᱷᱟᱱ ᱢᱮᱨᱚᱢ ᱠᱚ ᱮᱢᱟᱭᱟ, ᱡᱤᱣ ᱦᱟᱛᱤᱭᱟ ᱣᱟᱞᱟ ᱠᱟᱱᱟ᱾ ᱟᱫᱚ ᱱᱚᱣᱟ ᱞᱟᱹᱰᱩ ᱢᱤᱴᱷᱟᱹᱭ ᱯᱩᱡᱟᱹ ᱫᱚ ᱪᱮᱫ ᱪᱟᱞᱟᱜ ᱠᱟᱱᱟ? ᱛᱤᱱᱟᱹᱜ ᱦᱤᱱᱫᱩ ᱥᱚᱢᱟᱡᱽ ᱨᱮᱱ ᱠᱟᱱᱟ ᱠᱚ, ᱩᱱᱠᱩ ᱫᱚ ᱮᱠᱮᱱ ᱡᱤᱵᱽ ᱦᱚᱛᱛᱟ ᱣᱟᱞᱟ ᱠᱟᱱᱟ᱾ ᱦᱮᱸ᱾ ᱡᱤᱣ ᱦᱚᱛᱛᱟ ᱠᱟᱱᱟ ᱠᱚ, ᱩᱱᱠᱩ ᱫᱚ ᱩᱱᱠᱩ ᱫᱚ ᱡᱤᱣ ᱵᱟᱠᱚ ᱦᱟᱛᱤᱭᱟ ᱞᱮᱠᱷᱟᱡ ᱩᱱᱠᱩᱣᱟᱜ ᱡᱟᱦᱟᱱᱟᱜ ᱠᱟᱹᱢᱤ ᱜᱮ ᱵᱟᱝ ᱞᱟᱦᱟᱜᱼᱟ᱾ ᱵᱟᱝ ᱞᱟᱦᱟᱜ ᱛᱟᱠᱚᱣᱟ᱾ ᱦᱮᱸ᱾ ᱟᱫᱚ ᱱᱚᱣᱟ ᱫᱚ ᱯᱨᱟᱠᱨᱤᱛᱤᱠ ᱫᱮᱱ ᱠᱟᱱᱟ᱾ ᱡᱚᱵ ᱛᱚᱠ ᱦᱟᱸᱰᱮ ᱦᱤᱦᱤᱲᱤ ᱯᱤᱯᱤᱲᱤ ᱨᱮᱵᱚ ᱛᱟᱦᱮᱸ ᱠᱟᱱᱟ ᱟᱵᱚ, ᱦᱮᱸ, ᱩᱱ ᱡᱚᱠᱷᱚᱡ ᱦᱚᱸ ᱢᱟᱨᱟᱝ ᱵᱩᱨᱩ ᱥᱮ ᱴᱷᱟᱹᱠᱩᱨ ᱡᱤᱭᱟᱜ ᱰᱚᱵᱚᱜ ᱥᱮᱵᱟ ᱨᱮᱵᱚ ᱛᱟᱦᱮᱸ ᱠᱟᱱᱟ᱾ ᱩᱱ ᱡᱚᱠᱷᱚᱡ ᱫᱚ ᱫᱟᱲᱮ ᱫᱚ ᱵᱟᱠᱚ ᱛᱟᱦᱮᱸ ᱠᱟᱱᱟ᱾ ᱛᱟᱦᱮᱸ ᱠᱟᱱ ᱜᱮᱭᱟ ᱠᱚ᱾ ᱦᱟᱸᱰᱮ ᱦᱤᱦᱤᱲᱤ ᱯᱤᱯᱤᱲᱤ ᱨᱮ᱾ ᱛᱟᱦᱮᱸ ᱠᱟᱱ ᱜᱮᱭᱟ ᱠᱚ, ᱟᱫᱚ ᱯᱟᱥᱮᱡ ᱚᱸᱰᱮ ᱫᱚ ᱵᱟᱠᱚ ᱯᱩᱡᱟᱹᱭᱮᱫ ᱠᱚ ᱛᱟᱦᱮᱱᱟ᱾ ᱦᱮᱸ, ᱟᱫᱚ ᱚᱸᱰᱮ ᱠᱷᱚᱡ ᱵᱤᱫᱽᱨᱳᱦ ᱦᱮᱡ ᱠᱟᱛᱮ ᱜᱮ ᱱᱚᱣᱟ ᱚᱠᱟ ᱫᱚ ᱥᱤᱱᱫᱷᱩ ᱜᱷᱟᱹᱴᱤ ᱠᱤ ᱥᱚᱵᱷᱭᱚᱛᱟ, ᱱᱚᱣᱟ ᱦᱤᱱᱫᱩᱥᱛᱟᱱ ᱨᱮ ᱦᱮᱡ ᱠᱟᱛᱮ ᱜᱮ ᱪᱟᱢᱟᱨ ᱨᱟᱡᱟ ᱟᱺᱰᱤᱡ ᱨᱮ ᱱᱚᱰᱮ ᱵᱚ ᱟᱺᱰᱤᱡ ᱦᱚᱪᱚᱭᱮᱱᱟ᱾ ᱟᱨ ᱩᱱᱤ ᱜᱮ ᱱᱚᱣᱟ ᱠᱚᱫᱚᱭ ᱞᱟᱹᱭ ᱠᱮᱫᱟ᱾ ᱦᱮᱸ᱾ ᱱᱚᱣᱟ ᱠᱚ ᱯᱩᱡᱟᱹ ᱫᱚ᱾ ᱦᱮᱸ᱾ ᱩᱱᱠᱩ ᱥᱤᱢ, ᱯᱟᱨᱣᱟ, ᱢᱮᱨᱚᱢ, ᱵᱷᱤᱰᱤ ᱚᱸᱰᱮ ᱠᱷᱚᱡ ᱦᱮᱡ ᱠᱟᱛᱮ ᱜᱮ ᱛᱷᱚᱨ ᱱᱚᱰᱮ ᱚᱱᱮ ᱡᱟᱦᱮᱨ ᱛᱷᱟᱱ, ᱢᱟᱹᱡᱷᱤ ᱛᱷᱟᱱ ᱦᱚᱸᱵᱚ ᱵᱮᱱᱟᱣ ᱠᱟᱫᱟ᱾ ᱦᱮᱸ᱾ ᱚᱸᱰᱮ ᱫᱚ᱾ ᱟᱫᱚ ᱡᱟᱦᱮᱨ ᱛᱷᱟᱱ ᱦᱚᱸ ᱚᱠᱟ ᱠᱷᱚᱡ ᱟᱹᱜᱩ ᱠᱟᱛᱮ ᱵᱮᱱᱟᱣ ᱠᱟᱱᱟ? ᱢᱟᱨᱟᱝ ᱵᱩᱨᱩ ᱨᱮᱭᱟᱜ ᱫᱷᱤᱨᱤ ᱟᱹᱜᱩ ᱠᱟᱛᱮ ᱚᱸᱰᱮ ᱡᱟᱦᱮᱨ ᱛᱷᱟᱱ ᱨᱮ ᱨᱚᱦᱚᱭ ᱠᱟᱛᱮ ᱚᱸᱰᱮ ᱵᱚᱱ ᱰᱚᱵᱚᱜ ᱥᱚᱵᱚᱜᱼᱟ᱾ ᱦᱮᱸ᱾ ᱟᱨ ᱚᱸᱰᱮ ᱠᱷᱚᱡ ᱜᱮ ᱟᱵᱚᱣᱟᱜ ᱵᱟᱧᱪᱟᱣ ᱦᱩᱭ ᱠᱟᱱᱟ᱾ ᱢᱟᱹᱡᱷᱤ ᱛᱷᱟᱱ ᱦᱚᱸ ᱚᱸᱰᱮ ᱠᱷᱚᱡ ᱟᱹᱜᱩ ᱠᱟᱛᱮ ᱜᱮ ᱵᱮᱱᱟᱣ ᱠᱟᱱᱟ᱾ ᱦᱮᱸ᱾ ᱟᱨ ᱢᱟᱹᱡᱷᱤ ᱛᱷᱟᱱ ᱦᱚᱸ ᱚᱱᱟ ᱥᱮᱫᱟᱭ ᱡᱩᱜᱽ ᱨᱮᱫᱚ ᱡᱚᱵ ᱛᱚᱠ ᱢᱟᱹᱡᱷᱤ ᱛᱷᱟᱱ ᱠᱚ ᱵᱮᱱᱟᱣ ᱠᱮᱫᱟ, ᱦᱮᱸ, ᱚᱸᱰᱮ ᱫᱚ ᱦᱚᱲ ᱠᱚ ᱜᱤᱛᱤᱡ ᱠᱟᱱ ᱛᱟᱦᱮᱸᱫ᱾ ᱟᱨ ᱱᱚᱝᱠᱟ ᱜᱮ ᱥᱚᱠᱛᱤᱥᱟᱞᱤ ᱛᱟᱦᱮᱸ ᱠᱟᱱᱟ᱾ ᱚᱱᱟ ᱢᱟᱹᱡᱷᱤ ᱛᱷᱟᱱ ᱵᱮᱲᱦᱟᱭ ᱛᱮᱠᱚ ᱜᱤᱛᱤᱡ ᱠᱟᱱ ᱛᱟᱦᱮᱸᱫ᱾ ᱟᱨ ᱵᱤᱨ ᱨᱮ ᱟᱭᱢᱟ ᱞᱮᱠᱟᱱ ᱡᱟᱱᱣᱟᱨ ᱠᱚ ᱛᱟᱦᱮᱸ ᱠᱟᱱᱟ, ᱵᱤᱧ, ᱛᱟᱹᱨᱩᱵ, ᱵᱟᱱᱟ, ᱦᱟᱰᱜᱟᱨ, ᱩᱱᱠᱩ ᱦᱚᱲ ᱴᱷᱮᱱ ᱵᱟᱠᱚ ᱥᱩᱨ ᱫᱟᱲᱮᱭᱟᱜ, ᱵᱟᱠᱚ ᱥᱩᱨ ᱫᱟᱲᱮᱭᱟᱜ ᱠᱟᱱ ᱛᱟᱦᱮᱸᱫ᱾ ᱡᱩᱫᱤ ᱚᱱᱛᱮ ᱨᱮ ᱢᱮᱱᱟᱭ ᱠᱷᱟᱡ ᱛᱟᱹᱨᱩᱵ ᱟᱨᱮ ᱫᱚᱱ ᱟᱛᱮ ᱦᱤᱡᱩᱜ ᱠᱟᱱ ᱠᱷᱟᱡ, ᱩᱱᱤ ᱚᱸᱰᱮ ᱜᱮ ᱫᱚᱱ ᱜᱮ ᱜᱚᱡᱚᱜᱼᱟ᱾ ᱦᱮᱸ᱾ ᱚᱱᱠᱟᱱᱟᱜ ᱥᱚᱠᱛᱤᱥᱟᱞᱤ ᱥᱚᱠᱛᱤ ᱛᱟᱦᱮᱸ ᱠᱟᱱᱟ ᱚᱸᱰᱮ᱾ ᱟᱨ ᱚᱱᱟ ᱤᱭᱟᱹᱛᱮ ᱚᱱᱟ ᱡᱩᱜᱽ ᱨᱮᱠᱚ ᱢᱮᱱ ᱟᱠᱟᱫᱟ, ᱟᱢ ᱢᱟᱫ ᱮᱢ ᱟᱹᱜᱩᱭᱟ ᱴᱷᱮᱸᱜᱟᱭ ᱞᱟᱹᱜᱤᱫ, ᱚᱱᱟ ᱢᱟᱫ ᱫᱚ ᱟᱞᱚᱢ ᱥᱮᱠᱟᱣᱟ᱾ ᱦᱮᱸ᱾ ᱟᱨ ᱢᱟᱫ ᱮᱢ ᱥᱮᱠᱟᱣ ᱠᱮᱫ ᱠᱷᱟᱡ, ᱚᱱᱟ ᱢᱟᱫ ᱨᱮᱭᱟᱜ, ᱴᱷᱮᱸᱜᱟ ᱨᱮᱭᱟᱜ ᱢᱮᱫ ᱫᱚᱢ ᱠᱟᱬᱟ ᱠᱮᱫᱟ᱾ ᱠᱟᱬᱟ ᱠᱮᱫᱟ, ᱦᱮᱸ᱾ ᱟᱨ ᱩᱱ ᱡᱚᱠᱷᱟᱡ ᱫᱚ ᱴᱷᱮᱸᱜᱟ ᱚᱱᱠᱟᱱᱟᱜ ᱛᱟᱦᱮᱸ ᱠᱟᱱᱟ, ᱫᱷᱚᱨᱚᱢ ᱛᱟᱦᱮᱸ ᱠᱟᱱᱟ, ᱥᱚᱠᱛᱚ ᱛᱟᱦᱮᱸ ᱠᱟᱱᱟ᱾ ᱚᱱᱟ ᱴᱷᱮᱸᱜᱟ ᱟᱢᱮᱢ ᱡᱟᱹᱯᱤᱫ ᱟᱠᱟᱫᱟ, ᱚᱱᱟ ᱴᱷᱮᱸᱜᱟ ᱟᱡᱛᱮ ᱞᱟᱲᱟᱜᱼᱟ᱾ ᱦᱮᱸ᱾ ᱚᱱᱟ ᱞᱟᱲᱟᱜ ᱧᱮᱞᱛᱮ ᱩᱱᱠᱩ ᱠᱚ ᱫᱟᱹᱲᱮᱫ ᱛᱟᱦᱮᱸᱫ᱾ ᱦᱮᱸ᱾ ᱟᱫᱚ ᱦᱚᱸᱜᱼᱚᱭ ᱱᱚᱝᱠᱟ ᱥᱚᱠᱛᱤ ᱛᱟᱦᱮᱸ ᱠᱟᱱᱟ ᱵᱚᱞᱮ ᱚᱱᱟ ᱤᱭᱟᱹ ᱨᱮ᱾ ᱢᱮᱱᱠᱷᱟᱱ ᱱᱤᱛᱚᱜ ᱚᱱᱟ ᱠᱚ ᱵᱟᱹᱭ ᱵᱟᱹᱭ ᱛᱮ ᱢᱚᱦᱚᱨ ᱢᱚᱴᱟᱜ ᱞᱮᱠᱟ᱾ ᱟᱨ ᱢᱮᱴᱟᱣ ᱮᱱᱟ᱾ ᱦᱮᱸ᱾ ᱢᱮᱴᱟᱣ ᱮᱱᱟ᱾ ᱟᱪᱪᱷᱟ᱾ ᱟᱵᱚᱣᱟᱜ ᱚᱠᱟᱴᱟᱜ ᱫᱷᱚᱨᱚᱢ ᱥᱚᱠᱛᱤ ᱛᱟᱦᱮᱸ ᱠᱟᱱ, ᱚᱱᱟ ᱫᱚ ᱢᱮᱴᱟᱜ ᱠᱟᱱ ᱛᱟᱵᱚᱱᱟ᱾ ᱟᱪᱪᱷᱟ, ᱦᱚᱸᱜᱼᱚᱭ ᱡᱮ ᱱᱚᱣᱟ ᱢᱮᱴᱟᱜ ᱠᱟᱱ ᱨᱮᱭᱟᱜ ᱟᱥᱚᱞ ᱠᱟᱛᱷᱟ ᱫᱚ ᱪᱮᱫ ᱠᱟᱱᱟ? ᱪᱤᱠᱟᱹᱛᱮ ᱱᱚᱝᱠᱟ ᱦᱩᱭᱩᱜ ᱠᱟᱱᱟ? ᱱᱚᱝᱠᱟ ᱫᱚ ᱦᱩᱭᱩᱜ ᱠᱟᱱᱟ ᱵᱮᱢᱟᱱ ᱢᱟᱱᱚᱛ᱾ ᱟᱥᱚᱞ ᱢᱟᱱ ᱢᱟᱱᱚᱛ᱾ ᱦᱮᱸ᱾ ᱟᱵᱚᱨᱮᱱ ᱥᱤᱥ ᱵᱚᱝᱥᱚ ᱚᱱᱟ ᱨᱮᱭᱟᱜ ᱢᱟᱱᱚᱛ ᱵᱟᱠᱚ ᱫᱚᱦᱚᱭᱟ᱾ ᱦᱮᱸ᱾ ᱟᱨ ᱛᱮᱦᱮᱧ ᱵᱚᱱ ᱧᱮᱞ ᱮᱫᱟ ᱟᱵᱚᱣᱟᱜ ᱥᱚᱢᱟᱡᱽ ᱞᱮᱠᱟᱛᱮ ᱵᱟᱯᱞᱟ ᱵᱤᱦᱟᱹ ᱦᱚᱸᱵᱚᱱ ᱧᱮᱞ ᱮᱫᱟ᱾ ᱱᱤᱛᱚᱜ ᱫᱚ ᱚᱱᱮ ᱰᱷᱟᱶ ᱰᱷᱟᱶ ᱮᱱᱮᱡ ᱥᱮᱨᱮᱧ ᱠᱚᱫᱚ ᱪᱟᱵᱟᱭᱮᱱᱟ᱾ ᱟᱫᱚ ᱢᱤᱫ ᱫᱤᱱ ᱦᱤᱞᱳᱜ ᱱᱚᱝᱠᱟᱱᱟᱜ ᱦᱩᱭᱩᱜᱼᱟ, ᱚᱱᱟ ᱥᱚᱢᱟᱡᱽ ᱨᱮᱭᱟᱜ ᱦᱚᱸ ᱟᱫ ᱪᱟᱵᱟᱜᱼᱟ᱾ ᱦᱮᱸ, ᱚᱠᱟ ᱫᱚ ᱞᱟᱹᱴᱩ ᱚᱱᱟ ᱰᱤᱡᱮ ᱠᱚ ᱟᱹᱜᱩᱭᱮᱫ ᱠᱟᱱ, ᱱᱚᱜᱼᱚᱭ ᱱᱚᱣᱟ᱾ ᱦᱮᱸ, ᱦᱚᱸᱜᱼᱚ ᱱᱚᱣᱟ ᱯᱟᱹᱨᱥᱤᱫᱚᱜ ᱠᱟᱱᱟ᱾ ᱟᱨ ᱱᱚᱣᱟ ᱞᱮᱠᱟᱛᱮ ᱚᱠᱟ ᱮᱱᱮᱡ ᱥᱮᱨᱮᱧ ᱠᱟᱱᱟ, ᱱᱚᱣᱟ ᱦᱟᱸᱜ ᱢᱚᱦᱚᱨ ᱢᱚᱴᱟᱜ ᱦᱚᱨᱟᱜ ᱨᱮ ᱦᱮᱸ, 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 ᱟᱨ ᱢᱮᱴᱟᱣ ᱴᱷᱤᱠ ᱟᱠᱟᱱᱟ ᱚᱱᱟ ᱫᱚ᱾ ᱱᱚᱜᱼᱚᱭ ᱱᱮᱥ ᱵᱚᱪᱷᱚᱨᱤᱧ ᱫᱟᱬᱟ ᱠᱮᱫᱟ, ᱤᱧᱦᱚᱸ ᱯᱮᱲᱟ ᱯᱨᱚᱵᱷᱩ ᱦᱟᱸᱰᱮ ᱱᱟᱰᱮ ᱠᱚ ᱵᱟᱯᱞᱟᱜ ᱠᱟᱱᱟ, ᱢᱮᱱᱠᱷᱟᱱ ᱮᱱᱮᱡ ᱵᱟᱹᱧ ᱧᱮᱞ ᱟᱠᱟᱫᱟ᱾ ᱟᱪᱪᱷᱟ, ᱱᱚᱣᱟ ᱡᱚᱜᱟᱣ ᱡᱚᱛᱚᱱ ᱞᱟᱹᱜᱤᱫ ᱫᱚ ᱪᱮᱫ ᱪᱤᱠᱟ ᱞᱮᱠᱷᱟᱡ? ᱟᱫᱚ ᱱᱚᱣᱟ ᱠᱚ ᱡᱚᱜᱟᱣ ᱡᱚᱛᱚᱱ ᱞᱟᱹᱜᱤᱫ ᱫᱚ ᱟᱛᱳ ᱨᱮᱱ ᱢᱟᱹᱡᱷᱤ ᱯᱟᱨᱟᱱᱤᱠ, ᱢᱟᱹᱡᱷᱤ ᱯᱟᱨᱟᱱᱤᱠ, ᱞᱮᱠᱷᱟ ᱦᱚᱲ, ᱥᱟᱶᱛᱮ ᱟᱨ ᱡᱚᱛᱚ ᱦᱚᱲ, ᱟᱛᱳ ᱨᱮᱱ᱾ ᱟᱫᱚ ᱱᱚᱣᱟ ᱞᱟᱹᱜᱤᱫ ᱡᱟᱦᱟᱱᱟᱜ ᱱᱩᱠᱩ ᱵᱟᱠᱚ ᱢᱮᱫ ᱞᱩᱛᱩᱨᱟᱜ ᱵᱟᱠᱚ ᱢᱮᱫ ᱞᱩᱛᱩᱨᱟᱜ᱾ ᱟᱪᱪᱷᱟ, ᱡᱟᱭᱜᱟ ᱡᱟᱭᱜᱟ ᱛᱮ ᱱᱚᱝᱠᱟ ᱦᱚᱸ ᱧᱮᱞᱚᱜ ᱠᱟᱱᱟ, ᱢᱟᱹᱡᱷᱤ ᱛᱷᱟᱱ, ᱡᱟᱦᱮᱨ ᱛᱷᱟᱱ ᱦᱚᱸ ᱩᱱᱟᱹᱜ ᱵᱟᱠᱚ ᱢᱟᱱ ᱢᱟᱱᱚᱛ᱾ ᱵᱟᱝ᱾ ᱟᱫᱚ ᱱᱚᱝᱠᱟ ᱞᱮᱠᱟ ᱛᱮᱢᱟ ᱥᱟᱱᱛᱟᱞ ᱥᱚᱢᱟᱡᱽ ᱨᱮᱭᱟᱜ ᱚᱠᱟ ᱯᱩᱡᱟᱹ ᱯᱟᱴ ᱠᱟᱱᱟ, ᱱᱚᱣᱟ ᱦᱚᱸ ᱢᱚᱦᱚᱨ ᱢᱮᱴᱟᱜ ᱥᱮᱫ ᱪᱟᱞᱟᱜ ᱦᱚᱨᱟ ᱨᱮ᱾ ᱪᱟᱞᱟᱣ ᱵᱚᱞᱮ ᱥᱚᱡᱷᱮ ᱠᱟᱱᱟ᱾ ᱚᱱᱟ ᱰᱟᱦᱟᱨ ᱨᱮᱜᱮ ᱦᱮᱡ ᱮᱱᱟ᱾ ᱦᱮᱸ᱾ ᱟᱨ ᱱᱚᱣᱟ ᱦᱮᱡ ᱮᱱ ᱠᱷᱟᱱ ᱟᱨ ᱢᱮᱴᱟᱣ ᱞᱮᱱᱠᱷᱟᱱ ᱛᱚᱵᱮ ᱦᱚᱲ ᱦᱚᱯᱚᱱ ᱫᱚᱵᱚ ᱟᱫ᱾ ᱦᱮᱸ᱾ ᱟᱵᱚ ᱫᱚ ᱚᱠᱟ ᱥᱮᱫ ᱠᱷᱚᱡ ᱜᱤᱱᱛᱤ ᱨᱮᱜᱮ ᱵᱟᱵᱚ᱾ ᱵᱟᱝ᱾ ᱦᱮᱸ᱾ ᱟᱨ ᱢᱤᱫ ᱫᱤᱱ ᱦᱤᱞᱳᱜ ᱱᱚᱣᱟ ᱥᱚᱨᱠᱟᱨ ᱨᱮᱱ ᱦᱚᱲ ᱜᱮ ᱵᱟᱵᱚ ᱦᱩᱭᱩᱜᱼᱟ᱾ ᱱᱚᱰᱮ ᱠᱷᱚᱡ, ᱱᱚᱣᱟ ᱠᱷᱚᱡ ᱦᱚᱸ ᱟᱵᱚ ᱠᱚ ᱞᱟᱜᱟ ᱵᱚᱱᱟ, ᱦᱤᱱᱫᱩ ᱥᱚᱢᱟᱡᱽ ᱨᱮᱱ ᱟᱵᱚ ᱠᱚ ᱞᱟᱜᱟ ᱧᱤᱨ ᱵᱚᱱᱟ᱾ ᱦᱮᱸ᱾ ᱟᱪᱪᱷᱟ, ᱱᱩᱠᱩ ᱦᱤᱱᱫᱩ ᱥᱚᱢᱟᱡᱽ ᱨᱮᱱ ᱢᱟ ᱦᱚᱲ ᱢᱟ ᱦᱤᱱᱫᱩ ᱥᱮᱫ ᱠᱚ ᱞᱮᱠᱷᱟ ᱨᱮᱭᱟᱜ ᱠᱚ ᱠᱩᱨᱩᱢᱩᱴᱩᱭᱮᱫ ᱠᱟᱱ, ᱞᱮᱠᱷᱟ ᱫᱚᱠᱚ ᱞᱮᱠᱷᱟᱭᱮᱫ ᱵᱚᱱ ᱜᱮᱭᱟ, ᱢᱮᱱᱠᱷᱟᱱ ᱟᱵᱚ ᱫᱚ ᱵᱟᱝ ᱠᱟᱱᱟ᱾ ᱵᱟᱝ ᱠᱟᱱᱟ᱾ ᱮᱱᱛᱮ ᱩᱱᱠᱩ ᱥᱚᱸᱜᱮ ᱰᱚᱵᱚᱜ ᱡᱚᱦᱟᱨ ᱦᱚᱸ ᱵᱟᱝ ᱢᱤᱞᱟᱹᱜ᱾ ᱪᱮᱫ ᱦᱚᱸ ᱵᱟᱝ ᱢᱤᱞᱟᱹᱜ᱾ ᱟᱫᱚ ᱚᱱᱟᱛᱮ ᱱᱩᱠᱩ ᱰᱚᱵᱚᱜ ᱦᱚᱲ ᱦᱚᱸ ᱱᱤᱛᱚᱜ ᱦᱮᱸ᱾ ᱧᱮᱞᱮᱫ ᱠᱚᱣᱟ᱾ ᱦᱮᱸ᱾ ᱦᱟᱱᱟ ᱱᱟᱣᱟ ᱵᱷᱟᱥᱟ ᱠᱚ ᱪᱮᱫ ᱞᱮᱠᱷᱟᱱ ᱚᱱᱟ ᱵᱷᱟᱥᱟ ᱛᱮᱜᱮ ᱠᱚ ᱦᱟᱱᱠᱟ ᱱᱚᱝᱠᱟ᱾ ᱢᱟᱱ ᱢᱚᱱᱛᱚᱨ ᱵᱚᱞᱮ ᱚᱠᱟ ᱯᱩᱡᱟᱹ ᱯᱟᱴ᱾ ᱦᱮᱸ, ᱦᱮᱸ᱾ ᱟᱫᱚ ᱤᱧ ᱢᱮᱱᱫᱟ ᱚᱱᱟ ᱫᱚ ᱵᱟᱝ᱾ ᱟᱢ ᱛᱚᱵᱮ ᱚᱱᱟ ᱵᱷᱟᱥᱟ ᱛᱮᱢ ᱯᱩᱡᱟᱹ ᱯᱟᱴᱟ ᱟᱨ ᱟᱢᱟᱜ ᱨᱚᱲ ᱢᱟ ᱟᱫᱚᱜ ᱠᱟᱱ᱾ ᱟᱫᱚᱜ ᱠᱟᱱᱟ᱾ ᱟᱨ ᱩᱱᱤ ᱵᱷᱟᱜᱽᱣᱟᱱ ᱚᱠᱚᱭ ᱠᱟᱱᱟᱭ, ᱩᱱᱤ ᱫᱚ ᱮᱴᱟᱜ ᱵᱷᱟᱥᱟ ᱛᱮᱫᱚ ᱵᱟᱭ ᱟᱸᱡᱚᱢᱟ᱾ ᱥᱟᱱᱛᱟᱞᱤ ᱵᱷᱟᱥᱟ ᱛᱮᱫᱚ ᱵᱟᱭ ᱟᱸᱡᱚᱢᱟ᱾ ᱵᱟᱭ ᱟᱸᱡᱚᱢᱟ᱾ ᱦᱮᱸ, ᱱᱚᱣᱟ ᱢᱟ ᱟᱹᱰᱤ ᱥᱟᱹᱨᱤ ᱠᱟᱛᱷᱟ ᱜᱮᱢ ᱢᱮᱱ ᱠᱮᱫᱟ᱾ ᱢᱮᱱᱠᱷᱟᱱ ᱡᱟᱦᱟᱸᱴᱟᱜ ᱵᱷᱟᱥᱟ ᱛᱮᱜᱮᱢ ᱨᱚᱲ, ᱡᱚᱛᱚ ᱵᱷᱟᱥᱟ ᱛᱮ ᱩᱱᱤ ᱫᱚ ᱟᱸᱡᱚᱢᱟ᱾ ᱦᱮᱸ᱾ ᱵᱟᱹᱴᱤ ᱨᱮᱭᱟᱜ ᱫᱟᱜ ᱦᱚᱸ ᱤᱱᱟᱹ ᱠᱟᱱ ᱜᱮᱭᱟ᱾ ᱦᱮᱸ᱾ ᱠᱟᱸᱰᱟ ᱨᱮᱭᱟᱜ ᱫᱟᱜ ᱦᱚᱸ ᱤᱱᱟᱹ ᱠᱟᱱ ᱜᱮᱭᱟ, ᱜᱷᱟᱲᱟ ᱨᱮᱭᱟᱜ ᱫᱟᱜ ᱦᱚᱸ ᱤᱱᱟᱹ ᱠᱟᱱ ᱜᱮᱭᱟ᱾ ᱵᱳᱛᱚᱞ ᱨᱮᱱᱟᱜ ᱫᱟᱜ, ᱡᱚᱛᱚ ᱫᱟᱜ ᱜᱤᱞᱟᱹᱥ ᱨᱮᱱᱟᱜ ᱫᱟᱜ, ᱡᱚᱛᱚ ᱫᱟᱜ ᱤᱱᱟᱹ ᱫᱟᱜ ᱠᱟᱱ ᱜᱮᱭᱟ᱾ ᱥᱮ ᱡᱩᱫᱟᱹ ᱜᱮᱭᱟ? ᱤᱱᱟᱹ ᱫᱟᱜ ᱠᱟᱱ ᱜᱮᱭᱟ᱾ ᱟᱫᱚ ᱚᱱᱟᱛᱮ ᱵᱩᱡᱷᱟᱹᱣ ᱢᱮ, ᱟᱢ ᱡᱚᱛᱚ ᱫᱚ ᱤᱱᱟᱹ ᱠᱟᱱ ᱜᱮᱭᱟ᱾ ᱦᱮᱸ᱾ ᱟᱫᱚ ᱟᱢ ᱦᱟᱱᱟᱢ ᱦᱟᱱᱠᱟᱭᱟ, ᱱᱟᱣᱟᱢ ᱦᱟᱱᱠᱟᱭᱟ᱾ ᱟᱫᱚ ᱱᱚᱣᱟ ᱜᱮ ᱟᱵᱚ ᱵᱚ ᱢᱮᱱ ᱠᱮᱭᱟ, ᱟᱵᱚ ᱡᱚᱛᱚ ᱦᱚᱲᱛᱮ ᱚᱱᱟ ᱵᱟᱵᱚ ᱯᱷᱤᱞᱴᱟᱨ ᱞᱮᱠᱷᱟᱡ ᱦᱮᱸ᱾ ᱫᱚ ᱡᱟᱦᱟᱱᱟᱜ ᱵᱟᱵᱚ ᱧᱟᱢ ᱫᱟᱲᱮᱭᱟᱜᱼᱟ᱾ ᱦᱮᱸ᱾ ᱪᱮᱫ ᱠᱟᱱᱟ ᱢᱮᱱᱛᱮ? ᱥᱮ ᱵᱟᱝ? ᱦᱮᱸ᱾ ᱟᱪᱪᱷᱟ, ᱱᱚᱣᱟ ᱞᱟᱹᱜᱤᱫ ᱪᱮᱫ ᱥᱤᱠᱷᱟᱹᱣᱱᱟ ᱠᱟᱛᱷᱟ ᱢᱮᱛᱟ ᱠᱚᱣᱟ ᱫᱤᱥᱚᱢ ᱦᱚᱲ ᱡᱮ ᱱᱚᱣᱟ ᱥᱟᱱᱛᱟᱞ ᱥᱚᱢᱟᱡᱽ ᱡᱚᱜᱟᱣ ᱵᱟᱧᱪᱟᱣ ᱞᱟᱹᱜᱤᱫ ᱱᱚᱣᱟ ᱨᱮ ᱱᱩᱠᱩ ᱠᱚᱣᱟᱜ, ᱵᱚᱞᱮ ᱱᱩᱠᱩ ᱠᱚ ᱪᱮᱫ ᱦᱩᱫᱤᱥ ᱜᱟᱸᱰᱚᱱ ᱨᱮᱭᱟᱜ ᱠᱟᱛᱷᱟᱢ ᱞᱟᱹᱭ ᱥᱚᱫᱚᱨ ᱠᱚᱣᱟ? ᱟᱫᱚ ᱚᱱᱟ ᱫᱚ ᱞᱟᱹᱭ ᱥᱚᱫᱚᱨ ᱡᱟᱹᱨᱩᱲ ᱠᱟᱱ ᱜᱮᱭᱟ᱾ ᱟᱨ ᱵᱟᱝᱠᱷᱟᱱ ᱱᱤᱱᱟᱹᱜ ᱵᱚᱱ ᱢᱮᱱ ᱠᱮᱭᱟ, ᱟᱹᱰᱤ ᱫᱤᱱ ᱵᱚᱱ ᱧᱮᱞ ᱞᱮᱫᱟ ᱞᱟᱜᱽᱬᱮ ᱮᱱᱮᱡ᱾ ᱦᱮᱸ᱾ ᱟᱫᱚ ᱞᱟᱜᱽᱬᱮ ᱮᱱᱮᱡ ᱫᱚ ᱠᱟᱹᱢᱤ ᱪᱟᱵᱟ ᱠᱚ ᱮᱱᱮᱡ ᱠᱟᱱ ᱛᱟᱦᱮᱸᱫ᱾ ᱚᱱᱮ ᱵᱟᱭ ᱫᱟᱜᱟ, ᱟᱫᱚ ᱩᱱ ᱡᱚᱠᱷᱚᱡ ᱠᱚ ᱮᱱᱮᱡ ᱠᱟᱱ ᱛᱟᱦᱮᱸᱫ ᱞᱟᱜᱽᱬᱮ᱾ ᱟᱫᱚ ᱞᱟᱜᱽᱬᱮ ᱠᱚ ᱮᱱᱮᱡ ᱞᱮᱱᱠᱷᱟᱱ ᱢᱤᱫ ᱫᱤᱱ, ᱵᱟᱨ ᱫᱤᱱ, ᱯᱮ ᱫᱤᱱ, ᱤᱱᱟᱹᱜ ᱛᱮᱜᱮ ᱫᱟᱜ ᱮᱫ ᱛᱟᱦᱮᱸᱫ᱾